ᱥᱟᱱᱟᱢ ᱠᱚ ᱡᱚᱦᱟᱨ᱾ ᱠᱟᱹᱴᱤᱡ ᱛᱟᱞᱟᱝ ᱮᱴᱠᱮᱴᱚᱬᱮ ᱮᱛᱚᱢ ᱦᱚᱴᱚ ᱞᱮᱫ ᱛᱟᱦᱮᱸᱫ, ᱢᱤᱫᱴᱟᱝ ᱢᱤᱥᱴᱮᱠ ᱜᱚᱫ ᱞᱮᱱᱟ, ᱚᱱᱟᱛᱮ ᱫᱚᱥᱨᱟ ᱞᱟᱭᱤᱵᱷ ᱦᱮᱡ ᱦᱩᱭ ᱠᱟᱱᱟ᱾ ᱟᱨ ᱡᱟᱦᱟᱸᱭ ᱠᱚ ᱯᱮ ᱡᱚᱲᱟᱣ ᱞᱮᱱᱠᱷᱟᱱ, ᱫᱚᱥᱨᱟ ᱯᱮ ᱧᱮᱞᱮᱫ ᱠᱷᱟᱱ ᱯᱮ ᱵᱩᱡᱷᱟᱹᱣ, ᱦᱚᱭᱛᱳ ᱯᱮ ᱪᱮᱫᱟᱜ ᱫᱚ ᱱᱚᱝᱠᱟᱭᱮᱱᱟ, ᱠᱤᱪᱷᱩ ᱜᱟᱱ ᱚᱱᱟ ᱯᱨᱚᱵᱞᱮᱢ ᱞᱮᱱᱟ, ᱚᱞ ᱨᱮ ᱵᱷᱩᱞ ᱜᱚᱫ ᱞᱮᱱᱟ᱾ ᱡᱟᱠ ᱜᱮ, ᱫᱮᱞᱟᱝ ᱱᱤᱛᱚᱜ ᱫᱚ ᱵᱚᱱ ᱞᱟᱦᱟ ᱤᱫᱤ ᱞᱮᱜᱮ᱾ ᱯᱩᱭᱞᱩ ᱛᱮ ᱡᱟᱦᱟᱸᱭ ᱠᱚᱵᱚᱱ ᱡᱚᱲᱟᱜ ᱠᱟᱱ ᱥᱟᱱᱟᱢ ᱠᱚ, ᱟᱫᱚ ᱚᱱᱟ ᱥᱟᱶᱛᱮ ᱯᱟᱞᱮ ᱡᱷᱚᱛᱚ ᱜᱮ ᱢᱮᱱᱟᱜ, ᱡᱷᱚᱛᱚ ᱞᱮᱠᱟᱱ ᱦᱚᱲ ᱢᱮᱱᱟᱜ ᱵᱚᱱᱟ, ᱡᱟᱦᱟᱸᱭ ᱫᱚ ᱤᱭᱩᱴᱩᱵᱟᱨ ᱦᱚᱸᱵᱚᱱ ᱦᱩᱭᱩᱜᱼᱟ, ᱥᱮ ᱵᱟᱝᱠᱷᱟᱱ ᱮᱢᱱᱤ ᱥᱟᱱᱟᱢ ᱧᱮᱧᱮᱞᱤᱭᱟᱹ ᱠᱚᱦᱚᱸ ᱵᱚᱱ ᱢᱮᱱᱟᱜ ᱵᱚᱱᱟ᱾ ᱥᱟᱱᱟᱢ ᱠᱚᱜᱮ ᱤᱧᱟᱹᱜ ᱫᱩᱞᱟᱹᱲ ᱥᱟᱶᱛᱮ ᱡᱚᱦᱟᱨ ᱡᱚᱛᱷᱟᱛ ᱡᱟᱭᱜᱟ ᱨᱮ᱾ ᱟᱫᱚ ᱞᱟᱹᱭ ᱛᱮᱭᱟᱜ ᱫᱚ ᱱᱚᱣᱟ ᱠᱟᱱᱟ, ᱡᱟᱠ ᱜᱮ, ᱧᱮᱞ ᱧᱮᱞᱛᱮ ᱱᱚᱣᱟ ᱥᱮᱨᱢᱟ ᱢᱟ ᱢᱩᱪᱟᱹᱫᱚᱜ ᱠᱟᱱᱟ ᱱᱟᱦᱟᱜ, ᱟᱨ ᱛᱤᱱᱟᱹᱜ ᱜᱟᱱ ᱜᱷᱚᱱᱴᱟ ᱢᱮᱱᱟᱜᱼᱟ᱾ ᱟᱫᱚ ᱱᱟᱣᱟ ᱥᱮᱨᱢᱟ ᱵᱚᱞᱚᱱ ᱠᱟᱱᱟ 2023᱾ ᱟᱫᱚ ᱱᱚᱣᱟ ᱪᱟᱞᱟᱣᱮᱱ 2022 ᱨᱮ ᱟᱭᱢᱟ ᱱᱟᱯᱟᱭ ᱱᱟᱯᱟᱭ ᱦᱚᱲ ᱟᱵᱚ ᱵᱚᱱ ᱟᱫ ᱟᱠᱟᱫ ᱠᱚᱣᱟ᱾ ᱩᱱᱠᱩ ᱤᱫᱤ ᱠᱟᱛᱮ ᱥᱮ ᱩᱱᱠᱩᱣᱟᱜ ᱟᱛᱢᱟ ᱥᱚᱨᱚᱜᱽᱯᱩᱨᱤ ᱨᱮ ᱴᱷᱟᱶ ᱱᱟᱯᱟᱭ ᱱᱟᱯᱟᱭ ᱛᱟᱦᱮᱱ ᱢᱟ ᱵᱟᱲᱮ, ᱟᱨ ᱩᱱᱠᱩ ᱨᱮᱱ ᱯᱷᱮᱢᱤᱞᱤ ᱦᱚᱸ ᱱᱟᱯᱟᱭ ᱵᱚᱱ, ᱪᱮᱫ ᱞᱮᱠᱟᱨᱮ ᱥᱩᱞᱩᱠ ᱨᱮᱵᱚᱱ ᱛᱟᱦᱮᱱᱚᱜ, ᱛᱟᱦᱮᱱ ᱛᱟᱵᱚᱱ ᱯᱮ ᱵᱟᱲᱮ, ᱡᱟᱦᱟᱸ ᱞᱮᱠᱟ ᱠᱟᱛᱮ᱾ ᱟᱨ ᱚᱱᱟ ᱥᱟᱶ ᱥᱟᱶᱛᱮ ᱟᱹᱰᱤ ᱨᱚᱠᱚᱢ ᱜᱷᱚᱴᱚᱱᱟ ᱜᱮ ᱦᱩᱭ ᱠᱟᱱᱟ ᱟᱵᱚᱣᱟᱜ, ᱟᱵᱚ ᱠᱚ ᱛᱟᱞᱟᱨᱮ, ᱡᱟᱦᱟᱸ ᱫᱚ ᱥᱳᱥᱟᱞ ᱢᱤᱰᱤᱭᱟ ᱨᱮ, ᱡᱟᱦᱟᱸ ᱡᱮᱢᱚᱱ ᱤᱭᱩᱴᱤᱭᱩᱵᱽ ᱨᱮ ᱞᱟᱹᱭ ᱞᱮᱠᱷᱟᱱ ᱫᱚ ᱱᱤᱭᱟᱹ ᱵᱚᱪᱷᱚᱨ ᱧᱮᱞ ᱟᱠᱟᱱᱟ, ᱤᱭᱩᱴᱤᱭᱩᱵᱽ ᱨᱮ ᱟᱭᱢᱟ ᱨᱚᱠᱚᱢᱟᱜ ᱢᱟᱱᱮ ᱵᱷᱮᱨᱤᱭᱮᱥᱚᱱ ᱯᱨᱚᱰᱟᱠᱥᱚᱱ ᱵᱮᱱᱟᱣ ᱞᱟᱹᱜᱤᱫ ᱟᱭᱢᱟ ᱦᱚᱲ ᱵᱚᱱ ᱠᱩᱨᱩᱢᱩᱴᱩ ᱟᱠᱟᱫᱼᱟ᱾ ᱡᱮᱞᱮᱠᱟ ᱵᱷᱞᱚᱜᱽ ᱛᱮ, ᱥᱮ ᱵᱟᱝᱠᱷᱟᱱ ᱱᱤᱭᱩᱡᱽ ᱪᱮᱱᱮᱞ ᱛᱮ, ᱥᱮ ᱵᱟᱝᱠᱷᱟᱱ ᱟᱨᱦᱚᱸ ᱟᱭᱢᱟ ᱞᱮᱠᱟᱱᱟᱜ ᱠᱟᱹᱢᱤ ᱦᱚᱨᱟ ᱛᱮ ᱤᱭᱩᱴᱤᱭᱩᱵᱽ ᱨᱮᱵᱚᱱ ᱡᱚᱲᱟᱣ ᱟᱠᱟᱱᱟ᱾ ᱡᱟᱦᱟᱸ ᱫᱚ ᱢᱤᱫ ᱚᱠᱛᱚ ᱦᱚᱲ ᱵᱚᱱ ᱢᱚᱱᱮᱭᱮᱫ ᱛᱟᱦᱮᱸᱫ, ᱵᱟᱝᱟ, ᱢᱤᱭᱩᱡᱤᱠ ᱥᱮᱨᱮᱧ ᱵᱷᱤᱰᱤᱭᱳ ᱜᱮ ᱡᱟᱹᱥᱛᱤ ᱪᱟᱞᱟᱜ ᱠᱟᱱᱟ, ᱚᱱᱟ ᱜᱮᱵᱚᱱ ᱠᱚᱨᱟᱣᱟ᱾ ᱞᱟᱹᱠᱛᱤ ᱵᱟᱝ ᱠᱟᱱᱟ, ᱡᱷᱚᱛᱚ ᱞᱮᱠᱟᱱᱟᱜ ᱜᱮ ᱪᱟᱞᱟᱜᱼᱟ ᱡᱩᱫᱤ ᱠᱟᱹᱢᱤ ᱜᱟᱱ ᱞᱮᱠᱷᱟᱱ᱾ ᱛᱚ ᱚᱱᱟ ᱡᱤᱱᱤᱥ ᱱᱤᱭᱟᱹ ᱫᱷᱟᱣ ᱧᱮᱞ ᱟᱠᱟᱱᱟ, ᱚᱱᱟ ᱟᱹᱰᱤ ᱜᱮ ᱥᱟᱨᱦᱟᱣᱟᱱ ᱡᱤᱱᱤᱥ ᱠᱟᱱᱟ, ᱟᱹᱰᱤ ᱜᱮ ᱠᱩᱥᱤ ᱵᱩᱡᱷᱟᱹᱜᱼᱟ᱾ ᱟᱵᱚᱣᱟᱜ ᱢᱩᱫᱽᱨᱮ ᱟᱹᱰᱤ ᱦᱚᱨᱮᱠ ᱨᱚᱠᱚᱢᱟᱜ ᱠᱚᱱᱴᱮᱱᱴ ᱦᱤᱡᱩᱜ ᱠᱟᱱᱟ, ᱱᱚᱣᱟ ᱢᱤᱫᱴᱟᱝ ᱟᱹᱰᱤ ᱟᱹᱰᱤ ᱥᱟᱨᱦᱟᱣ ᱨᱮᱱᱟᱜ ᱠᱟᱛᱷᱟ᱾ ᱡᱟᱠ ᱜᱮ, ᱚᱱᱟ ᱥᱟᱶ ᱥᱟᱶᱛᱮ ᱧᱮᱞ ᱧᱮᱞ ᱛᱮᱜᱮ ᱱᱟᱜ ᱱᱟᱣᱟ ᱥᱮᱨᱢᱟ ᱵᱚᱞᱚᱱ ᱠᱟᱱᱟ 2023 ᱤᱝᱨᱮᱡᱤ ᱞᱮᱠᱟᱛᱮ, ᱟᱵᱚᱣᱟᱜ ᱞᱮᱠᱟᱛᱮ ᱫᱚ ᱵᱟᱝ ᱠᱟᱱᱟ, ᱟᱞᱚᱵᱚᱱ ᱠᱚᱱᱯᱷᱤᱭᱩᱡᱚᱜ ᱢᱟ᱾ ᱟᱭᱢᱟ ᱦᱚᱲ ᱚᱱᱟ ᱠᱟᱛᱷᱟ ᱵᱚᱱ, ᱢᱟᱱᱮ, ᱵᱚᱱ ᱪᱤᱱᱛᱟᱹᱭ ᱜᱮᱭᱟ᱾ ᱡᱟᱠ ᱜᱮ, ᱟᱫᱚ ᱤᱝᱨᱮᱡᱤ ᱨᱮᱱᱟᱜ ᱱᱟᱣᱟ ᱥᱮᱨᱢᱟ ᱞᱮᱠᱟᱛᱮ ᱪᱮᱫ ᱞᱮᱠᱟ ᱥᱟᱱᱟᱢ ᱡᱟᱹᱛᱤ ᱠᱚ, ᱯᱩᱨᱟᱹ ᱵᱷᱟᱨᱚᱛ ᱫᱤᱥᱚᱢ ᱨᱮᱱ ᱦᱚᱲ ᱠᱤ ᱯᱩᱨᱟᱹ ᱣᱟᱨᱞᱰ ᱨᱮᱱ ᱦᱚᱲ ᱪᱮᱫ ᱞᱮᱠᱟ ᱠᱚ ᱨᱟᱹᱥᱠᱟᱹᱭᱟ, ᱟᱵᱚ ᱫᱚ ᱡᱟᱹᱱᱤᱡ ᱠᱟᱹᱴᱤᱡ ᱛᱟᱞᱟᱝ ᱚᱱᱟ ᱤᱫᱤ ᱠᱟᱛᱮ ᱵᱷᱮᱜᱟᱨ ᱞᱮᱠᱟᱱ ᱠᱟᱹᱦᱱᱤ ᱢᱮᱱᱟᱜ ᱛᱟᱵᱚᱱᱟ ᱥᱮ ᱵᱷᱮᱜᱟᱨ ᱞᱮᱠᱟᱱᱟᱜ ᱦᱤᱥᱴᱨᱤ ᱢᱮᱱᱟᱜᱼᱟ᱾ ᱦᱚᱭᱛᱳ ᱟᱭᱢᱟ ᱦᱚᱲ ᱜᱮᱵᱚᱱ ᱵᱟᱰᱟᱭᱟ, ᱟᱭᱢᱟ ᱦᱚᱲ ᱫᱚ ᱱᱚᱣᱟ ᱤᱫᱤ ᱠᱟᱛᱮ ᱛᱤᱱᱟᱹᱜ ᱵᱚᱱ ᱟᱸᱡᱚᱢ ᱟᱠᱟᱫᱼᱟ ᱥᱮ ᱵᱟᱝᱟ, ᱚᱱᱟᱛᱤᱧ ᱞᱟᱹᱭ ᱠᱟᱜᱼᱟ, ᱡᱟᱦᱟᱸ ᱫᱚ 1948 ᱥᱟᱞ ᱨᱮᱱᱟᱜ 1 ᱡᱟᱱᱩᱣᱟᱨᱤ ᱠᱷᱮᱨᱥᱚᱣᱟ ᱜᱩᱞᱤᱠᱟᱱᱰ ᱡᱟᱦᱟᱸ ᱦᱩᱭ ᱞᱮᱱᱟ᱾ ᱟᱫᱚ ᱱᱚᱣᱟ ᱤᱫᱤ ᱠᱟᱛᱮ ᱜᱩᱜᱩᱞ ᱨᱮᱦᱚᱸ ᱥᱟᱨᱪ ᱞᱮᱠᱷᱟᱱ ᱦᱚᱸ ᱧᱟᱢᱚᱜ ᱜᱮᱭᱟ, ᱵᱟᱝᱠᱷᱟᱱ ᱫᱚ ᱤᱭᱩᱴᱤᱭᱩᱵᱽ ᱠᱚᱨᱮ ᱦᱚᱸ ᱡᱟᱦᱟᱸᱭ ᱵᱟ ᱡᱟᱦᱟᱸᱭ ᱵᱷᱤᱰᱤᱭᱳ ᱠᱚ ᱵᱮᱱᱟᱣ ᱟᱠᱟᱫ ᱜᱮ ᱛᱟᱵᱚᱱᱟ, ᱱᱚᱣᱟ ᱤᱫᱤ ᱠᱟᱛᱮ ᱤᱱᱯᱷᱚᱨᱢᱮᱥᱚᱱ ᱵᱚᱱ ᱧᱟᱢ ᱫᱟᱲᱮᱭᱟᱜᱼᱟ᱾ ᱟᱫᱚ ᱡᱟᱦᱟᱸ ᱵᱮᱲᱟ ᱨᱮ ᱯᱩᱨᱟᱹ ᱫᱷᱟᱹᱨᱛᱤ ᱨᱮᱱ ᱦᱚᱲ ᱠᱚ ᱨᱟᱹᱥᱠᱟᱹᱭᱟ, ᱚᱱᱟ ᱵᱮᱲᱟ ᱨᱮ ᱟᱵᱚᱨᱤᱱ ᱵᱚᱭᱦᱟ ᱥᱮ ᱟᱵᱚᱨᱮᱱ ᱟᱹᱫᱤᱵᱟᱹᱥᱤ ᱠᱷᱮᱨᱣᱟᱲ ᱵᱚᱭᱦᱟ ᱠᱚ ᱡᱤᱣᱤ ᱠᱚ ᱟᱞᱟᱭ ᱟᱠᱟᱫᱼᱟ ᱥᱮ ᱵᱟᱝᱠᱷᱟᱱ ᱜᱩᱞᱤ ᱜᱚᱡ ᱦᱚᱪᱚ ᱞᱮᱱᱟ ᱠᱚ᱾ ᱛᱚ ᱱᱚᱣᱟ ᱫᱩᱠ ᱠᱟᱛᱷᱟ ᱦᱚᱸ ᱮᱛᱚᱢ ᱜᱤᱰᱤ ᱠᱟᱜ ᱱᱟᱯᱟᱭ ᱡᱤᱱᱤᱥ ᱵᱟᱝ ᱦᱩᱭᱩᱜᱼᱟ, ᱡᱟᱦᱟᱸ ᱛᱤᱱᱟᱹᱜ ᱨᱮᱦᱚᱸ ᱟᱵᱚᱨᱤᱱ ᱵᱚᱭᱦᱟ ᱠᱟᱱ ᱜᱮᱭᱟ ᱠᱚ᱾ ᱟᱨ ᱚᱱᱟ ᱛᱮᱜᱮ ᱡᱮᱞᱮᱠᱟ ᱦᱚᱲ ᱨᱟᱹᱥᱠᱟᱹ ᱛᱮ ᱱᱟᱣᱟ ᱥᱮᱨᱢᱟ ᱠᱚ ᱮᱦᱚᱵᱟ, ᱟᱵᱚ ᱫᱚ ᱫᱩᱠ ᱥᱟᱞᱟᱜ ᱛᱮ ᱱᱟᱣᱟ ᱥᱮᱨᱢᱟ, ᱤᱝᱨᱮᱡᱤ ᱱᱟᱣᱟ ᱥᱮᱨᱢᱟ ᱵᱚᱱ ᱮᱦᱚᱵᱟ᱾ ᱟᱫᱚ ᱟᱸᱥ ᱱᱚᱣᱟ ᱜᱮ ᱛᱟᱦᱮᱱᱟ ᱡᱮ ᱡᱟᱦᱟᱸ ᱥᱮᱨᱢᱟ ᱯᱟᱨᱚᱢᱮᱱᱟ, ᱡᱟᱦᱟᱸ ᱥᱮᱨᱢᱟ ᱪᱟᱞᱟᱣᱮᱱᱟ ᱵᱩᱜᱤ ᱛᱮ ᱵᱟᱹᱲᱤᱡ ᱛᱮ, ᱟᱫᱚ ᱚᱱᱟ ᱥᱚᱢᱚᱭ ᱨᱮ ᱡᱟᱦᱟᱸ ᱵᱟᱹᱲᱤᱡ ᱜᱷᱚᱴᱚᱱᱟ ᱠᱚ ᱠᱷᱚᱱᱟᱜ ᱡᱟᱦᱟᱸ ᱜᱮᱭᱟᱱᱚᱜᱼᱟ ᱵᱚᱱ, ᱚᱱᱟ ᱜᱮᱭᱟᱱ ᱠᱟᱛᱮ ᱡᱟᱛᱮ ᱱᱟᱣᱟ ᱥᱮᱨᱢᱟ ᱨᱮ ᱚᱱᱟ ᱥᱩᱫᱷᱟᱹᱨᱚᱜ ᱢᱟ, ᱥᱟᱱᱟᱢ ᱠᱚᱣᱟᱜ ᱜᱮ, ᱤᱧᱟᱹᱜ ᱦᱚᱸ, ᱥᱟᱱᱟᱢ ᱦᱚᱲᱟᱜ ᱦᱚᱸ, ᱚᱱᱟ ᱵᱚᱱ ᱠᱩᱨᱩᱢᱩᱴᱩᱭᱟ᱾ ᱟᱨ ᱚᱱᱟ ᱥᱟᱶ ᱥᱟᱶᱛᱮ ᱡᱟᱦᱟᱸ ᱵᱟᱹᱲᱤᱡ ᱡᱤᱱᱤᱥ ᱫᱚ ᱱᱤᱛᱚᱜ ᱩᱭᱦᱟᱹᱨ ᱞᱮᱠᱷᱟᱱ ᱛᱟᱲᱟᱢ ᱰᱟᱦᱟᱨ ᱨᱮ ᱟᱱᱟᱴ ᱮ ᱥᱤᱨᱡᱟᱹᱣᱟ, ᱚᱱᱟ ᱵᱟᱹᱲᱤᱡ ᱡᱤᱱᱤᱥ ᱫᱚ ᱚᱱᱛᱮ ᱨᱮᱜᱮ ᱵᱚᱱ ᱛᱚᱯᱟ ᱜᱤᱰᱤ ᱠᱟᱜᱼᱟ᱾ ᱱᱟᱣᱟ ᱠᱟᱨᱛᱮ ᱱᱚᱰᱮ ᱟᱵᱚ ᱛᱟᱲᱟᱢ ᱰᱟᱦᱟᱨ ᱵᱚᱱ ᱮᱦᱚᱵᱟ᱾ ᱠᱟᱨᱚᱱ ᱟᱵᱚ ᱴᱷᱮᱱ ᱟᱹᱰᱤ ᱞᱮᱠᱟᱱᱟᱜ, ᱟᱹᱰᱤ ᱨᱚᱠᱚᱢᱟᱜ ᱟᱱᱟᱴ ᱢᱮᱱᱟᱜᱼᱟ, ᱟᱹᱰᱤ ᱨᱚᱠᱚᱢᱟᱜ ᱵᱟᱫᱷᱟ ᱢᱮᱱᱟᱜᱼᱟ᱾ ᱚᱱᱟ ᱫᱚ ᱤᱱᱰᱤᱵᱷᱤᱡᱩᱣᱟᱞ ᱞᱮᱵᱮᱞ ᱨᱮᱢᱟ ᱢᱮᱱᱟᱜ ᱜᱮ, ᱦᱮᱸ, ᱚᱱᱟ ᱥᱟᱶ ᱥᱟᱶᱛᱮ ᱥᱟᱢᱟᱡᱤᱠ ᱞᱮᱵᱮᱞ ᱨᱮᱦᱚᱸ ᱢᱮᱱᱟᱜ ᱜᱮᱭᱟ, ᱥᱮ ᱡᱟᱹᱛᱤᱭᱟᱹᱨᱤ ᱞᱮᱵᱮᱞ ᱨᱮᱦᱚᱸ ᱢᱮᱱᱟᱜ ᱜᱮᱭᱟ᱾ ᱡᱟᱦᱟᱸ ᱫᱚ ᱟᱵᱚᱣᱟᱜ ᱟᱹᱰᱤᱜᱟᱱ ᱟᱱᱟᱴ ᱛᱟᱞᱟᱛᱮ ᱵᱚᱱ ᱪᱟᱞᱟᱜ ᱠᱟᱱᱟ᱾ ᱱᱚᱣᱟ ᱫᱚ ᱮᱛᱚᱢ ᱜᱤᱰᱤ, ᱢᱟᱱᱮ, ᱱᱚᱣᱟ ᱫᱚ ᱮᱛᱚᱢᱟᱜ ᱞᱮᱠᱟᱱ ᱡᱤᱱᱤᱥ ᱵᱟᱝ ᱠᱟᱱᱟ, ᱟᱹᱰᱤ ᱜᱮ ᱨᱤᱭᱮᱞ ᱜᱷᱚᱴᱚᱱᱟ ᱠᱟᱱᱟ᱾ ᱡᱟᱦᱟᱸ ᱠᱷᱟᱹᱛᱤᱨ ᱟᱵᱚ ᱥᱟᱱᱟᱢ ᱠᱚᱣᱟᱜ ᱢᱤᱢᱤᱫᱴᱟᱝ ᱦᱚᱲᱟᱜ ᱛᱟᱲᱟᱢ ᱰᱟᱦᱟᱨ ᱜᱮ ᱴᱷᱤᱠᱟᱭ, ᱟᱵᱚ ᱛᱤᱱᱟᱹᱜ ᱱᱟᱯᱟᱭᱚᱜᱼᱟ, ᱛᱤᱱᱟᱹᱜ ᱞᱟᱦᱟ ᱥᱮᱱ ᱱᱟᱯᱟᱭ ᱢᱮᱱᱟᱜᱼᱟ ᱥᱮ ᱵᱟᱹᱪᱩᱜᱼᱟ᱾ ᱛᱚ ᱚᱱᱟ ᱥᱟᱶᱛᱮ ᱡᱟᱦᱟᱸᱭ ᱜᱮ ᱱᱟᱦᱟᱜ, ᱚᱱᱟᱜᱤᱧ ᱞᱟᱹᱭ ᱠᱟᱜ ᱠᱟᱱᱟ, ᱡᱟᱦᱟᱸ ᱛᱤᱱᱟᱹᱜ ᱜᱮ ᱤᱭᱩᱴᱤᱭᱩᱵᱟᱨ ᱜᱟᱛᱮ ᱠᱚ, ᱵᱚᱭᱦᱟ ᱠᱚ, ᱫᱟᱫᱟ ᱛᱮᱠᱚ, ᱥᱟᱱᱟᱢ ᱠᱚᱜᱮ ᱫᱚᱥᱨᱟ ᱠᱟᱨᱛᱮ ᱥᱟᱨᱦᱟᱣ᱾ ᱟᱨ ᱱᱚᱝᱠᱟ ᱜᱮ ᱡᱟᱛᱮ ᱱᱟᱣᱟ ᱥᱮᱨᱢᱟ ᱨᱮ ᱟᱨᱦᱚᱸ ᱪᱮᱫ ᱱᱟᱣᱟ ᱱᱟᱣᱟ ᱵᱚᱱ ᱠᱟᱹᱢᱤ ᱫᱟᱲᱮᱭᱟᱜᱼᱟ, ᱱᱚᱣᱟ ᱵᱚᱱ ᱠᱩᱨᱩᱢᱩᱴᱩᱭᱟ᱾ ᱚᱱᱟ ᱥᱟᱶᱛᱮ ᱡᱟᱦᱟᱸ ᱛᱤᱱᱟᱹᱜ ᱜᱮ ᱠᱞᱟᱵᱽ ᱦᱩᱭᱮᱱ, ᱜᱟᱶᱛᱟ ᱦᱩᱭᱮᱱ, ᱡᱟᱦᱟᱸ ᱛᱤᱱᱟᱹᱜ ᱜᱮ ᱱᱚᱝᱠᱟᱱᱟᱜ ᱥᱚᱝᱜᱚᱴᱷᱚᱱ ᱠᱚ ᱢᱮᱱᱟᱜ, ᱟᱵᱚ ᱵᱚᱱ ᱠᱟᱹᱢᱤ ᱟᱠᱟᱫ ᱪᱟᱞᱟᱣᱮᱱ ᱥᱮᱨᱢᱟ, ᱡᱟᱦᱟᱸ ᱛᱤᱱᱟᱹᱜ ᱵᱚᱱ ᱠᱟᱹᱢᱤ ᱫᱟᱲᱮ ᱠᱟᱣᱟ, ᱡᱟᱛᱮ ᱱᱚᱣᱟ ᱱᱟᱣᱟ ᱥᱮᱨᱢᱟ ᱫᱚ ᱟᱨᱦᱚᱸ ᱱᱟᱣᱟ ᱱᱟᱣᱟ ᱠᱟᱹᱢᱤ ᱦᱚᱨᱟ ᱵᱚᱱ ᱥᱟᱵᱟ, ᱚᱱᱟ ᱢᱤᱫᱴᱟᱝ ᱩᱭᱦᱟᱹᱨ ᱛᱟᱦᱮᱱᱟ᱾ ᱟᱨ ᱚᱱᱟ ᱥᱟᱶ ᱥᱟᱶᱛᱮ ᱱᱚᱣᱟ ᱵᱷᱤᱰᱤᱭᱳ ᱛᱟᱞᱟ ᱛᱮᱜᱮᱧ ᱵᱟᱰᱟᱭ ᱦᱚᱪᱚ ᱵᱚᱱᱟ, ᱡᱟᱦᱟᱸᱭ ᱢᱟᱱᱮ ᱯᱨᱳᱜᱨᱟᱢ ᱡᱟᱦᱟᱸᱭ ᱯᱮ ᱟᱭᱳᱡᱚᱱ ᱟᱠᱟᱫ ᱛᱟᱵᱚᱱᱟ ᱥᱮ ᱡᱟᱦᱟᱸᱭ ᱠᱚᱢᱤᱴᱤ ᱠᱚ ᱤᱧ ᱯᱮ ᱤᱫᱤ ᱠᱟᱹᱫᱤᱧᱟ ᱥᱮ ᱟᱞᱮ ᱯᱮ ᱤᱫᱤ ᱟᱠᱟᱫ ᱞᱮᱭᱟ, ᱩᱱᱠᱩ ᱠᱚᱦᱚᱸ ᱱᱚᱣᱟ ᱵᱷᱤᱰᱤᱭᱳ ᱛᱟᱞᱟᱛᱮ ᱟᱹᱰᱤ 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 ᱥᱟᱨᱦᱟᱣ ᱪᱟᱞ᱾ ᱱᱚᱣᱟ ᱠᱷᱟᱹᱛᱤᱨ ᱟᱯᱮ ᱠᱚ ᱚᱱᱟ ᱯᱮ ᱠᱟᱹᱢᱤ ᱟᱠᱟᱫ ᱛᱟᱵᱚᱱᱟ, ᱡᱟᱦᱟᱸᱛᱮ ᱟᱯᱮᱭᱟᱜ ᱫᱟᱭᱟ ᱫᱩᱞᱟᱹᱲ ᱛᱮᱜᱮ ᱫᱤᱥᱚᱢ ᱦᱚᱲ ᱥᱟᱢᱟᱝ ᱯᱮ ᱤᱫᱤ ᱥᱚᱫᱚᱨ ᱟᱠᱟᱫ ᱞᱮᱭᱟ, ᱥᱮ ᱚᱸᱰᱮ ᱫᱤᱥᱚᱢ ᱦᱚᱲ ᱥᱮᱱ ᱠᱟᱛᱮ ᱧᱮᱞ ᱫᱟᱲᱮ ᱨᱮᱱᱟᱜ ᱥᱩᱡᱳᱜᱽ ᱯᱮ ᱵᱮᱱᱟᱣ ᱟᱠᱟᱫᱼᱟ, ᱥᱮ ᱟᱞᱮ ᱚᱸᱰᱮ ᱥᱮᱴᱮᱨ ᱠᱟᱛᱮ ᱩᱱᱠᱩ ᱠᱚ ᱥᱟᱞᱟᱜ ᱧᱟᱯᱟᱢ ᱦᱚᱪᱚ ᱨᱮᱱᱟᱜ ᱢᱚᱦᱚᱞ ᱯᱮ ᱵᱮᱱᱟᱣ ᱟᱠᱟᱫᱼᱟ᱾ ᱚᱱᱟ ᱞᱟᱹᱜᱤᱫ ᱛᱮ ᱟᱯᱮᱭᱟᱜ ᱚᱵᱚᱫᱟᱱ ᱦᱚᱸ ᱥᱮ ᱟᱯᱮᱭᱟᱜ ᱮᱱᱮᱢ ᱦᱚᱸ ᱟᱞᱮ ᱴᱷᱮᱱ ᱫᱚ ᱟᱹᱰᱤ ᱜᱟᱱ ᱜᱮ᱾ ᱟᱨ ᱚᱱᱟ ᱥᱟᱶ ᱥᱟᱶᱛᱮ ᱡᱮ ᱟᱯᱮ ᱠᱚᱦᱚᱸ ᱱᱟᱯᱟᱭ ᱛᱟᱦᱮᱱ ᱛᱟᱵᱚᱱ ᱯᱮ, ᱥᱮ ᱪᱮᱫ ᱞᱮᱠᱟᱨᱮ ᱱᱟᱣᱟ ᱥᱮᱨᱢᱟ ᱨᱮ ᱱᱟᱣᱟ ᱱᱟᱣᱟ ᱠᱟᱹᱢᱤ ᱦᱚᱨᱟ ᱵᱚᱱ ᱮᱛᱚᱦᱚᱵ ᱫᱟᱲᱮᱭᱟᱜᱼᱟ ᱟᱜᱟᱢ ᱥᱮᱨᱢᱟ, ᱚᱱᱟ ᱢᱤᱫᱴᱟᱝ ᱠᱩᱨᱩᱢᱩᱴᱩ ᱛᱟᱦᱮᱱᱟ᱾ ᱟᱨ ᱡᱟᱠ ᱜᱮ, ᱟᱫᱚ ᱡᱮᱦᱮᱛᱩ ᱪᱟᱞᱟᱣᱮᱱ ᱥᱮᱨᱢᱟ ᱤᱫᱤ ᱠᱟᱛᱮ ᱠᱚᱢ ᱵᱮᱥᱤ ᱵᱚᱱ ᱜᱟᱞᱢᱟᱨᱟᱣᱮᱫᱼᱟ, ᱤᱧ ᱥᱮᱫ ᱛᱮᱦᱚᱸ ᱤᱧ ᱵᱟᱨ ᱯᱮᱭᱟ ᱠᱟᱛᱷᱟ ᱜᱟᱞᱢᱟᱨᱟᱣ ᱨᱮᱭᱟᱜ ᱤᱧ ᱠᱷᱚᱡᱚᱜᱼᱟ᱾ ᱟᱪᱪᱷᱟ, ᱢᱤᱫ ᱜᱷᱟᱹᱲᱤᱡ ᱢᱤᱫᱴᱟᱝ ᱛᱟᱞᱟᱨᱮ ᱠᱟᱛᱷᱟᱧ ᱞᱟᱹᱭ ᱠᱟᱜ ᱠᱟᱱᱟ, ᱪᱮᱫ ᱠᱚ, ᱡᱟᱦᱟᱸᱭ ᱠᱚᱯᱮ ᱠᱚᱢᱮᱱᱴ ᱮᱫ ᱛᱟᱵᱚᱱᱟ, ᱵᱟᱹᱧ ᱵᱟᱰᱟᱭᱟ ᱱᱟᱦᱟᱜ, ᱱᱤᱛᱚᱜ ᱠᱟᱹᱴᱤᱡ ᱨᱚᱲ ᱨᱤᱧ ᱵᱟᱹᱭ ᱠᱟᱱᱟ᱾ ᱟᱫᱚ ᱠᱚᱢᱮᱱᱴ ᱦᱚᱸ ᱱᱟᱦᱟᱜ ᱤᱧ ᱨᱤᱯᱞᱟᱭ ᱫᱚᱧ ᱨᱤᱯᱞᱟᱭᱟ, ᱟᱨ ᱡᱟᱦᱟᱱᱟᱜ ᱡᱩᱫᱤ ᱚᱱᱠᱟᱱᱟᱜ ᱨᱤᱞᱮᱴᱮᱰ ᱡᱟᱦᱟᱱᱟᱜ ᱡᱩᱫᱤ ᱠᱚᱥᱪᱮᱱ ᱠᱚᱯᱮ ᱠᱩᱠᱞᱤ ᱠᱟᱱ ᱛᱟᱵᱚᱱᱟ, ᱡᱟᱦᱟᱸᱛᱮ ᱥᱮ ᱵᱟᱝᱠᱷᱟᱱ ᱵᱟᱰᱟᱭ ᱡᱚᱝ ᱛᱮᱭᱟᱜ ᱠᱚᱦᱚᱸ, ᱠᱚᱥᱪᱮᱱ ᱫᱚ ᱵᱟᱝᱟ, ᱚᱱᱠᱟ ᱫᱚ ᱪᱮᱫ ᱠᱚ ᱢᱮᱛᱟᱜᱼᱟ, ᱥᱚᱵ ᱡᱟᱱᱛᱟ ᱫᱚᱧ ᱵᱟᱝ ᱠᱟᱱᱟ᱾ ᱮᱱᱦᱚᱸ ᱱᱚᱣᱟ ᱞᱮᱠᱟᱱᱟᱜ ᱡᱟᱦᱟᱱᱟᱜ ᱜᱮ ᱠᱩᱞᱤ ᱨᱮᱱᱟᱜ ᱛᱟᱦᱮᱱ ᱠᱷᱟᱱ ᱫᱚ ᱛᱮᱞᱟᱧ ᱮᱢ ᱛᱟᱵᱚᱱᱟ ᱦᱟᱸᱜ, ᱵᱟᱝᱟ ᱫᱚ ᱵᱟᱝᱟ᱾ ᱟᱫᱚ ᱛᱟᱞᱟ ᱛᱟᱞᱟ ᱨᱮ ᱱᱟᱦᱟᱜ ᱠᱚᱢᱮᱱᱴ ᱠᱚᱦᱚᱸᱧ ᱧᱮᱞ ᱤᱫᱤ ᱜᱮᱭᱟ᱾ ᱡᱟᱦᱟᱸ ᱫᱚ ᱦᱩᱭᱩᱜ ᱠᱟᱱᱟ, ᱟᱹᱰᱤ ᱦᱚᱲ ᱦᱚᱭᱛᱳ ᱵᱚᱱ ᱠᱚᱱᱯᱷᱤᱭᱩᱡᱚᱱᱚᱜ ᱠᱟᱱ ᱜᱮᱭᱟ ᱡᱮ ᱪᱟᱞᱟᱣᱮᱱᱟ, ᱛᱟᱞᱟᱭᱮᱱ, ᱦᱳᱭ, 2020 ᱨᱮ ᱮᱦᱚᱵ ᱞᱮᱱᱟ SWS, ᱡᱟᱦᱟᱸ ᱥᱤᱝ ᱣᱤᱛᱷ ᱥᱤᱝᱨᱟᱭ, ᱪᱮᱫ ᱪᱤᱠᱟᱹᱭᱮᱱᱟ ᱵᱟᱝ ᱪᱤᱠᱟᱹᱭᱮᱱᱟ᱾ ᱮᱠᱪᱩᱭᱮᱞᱤ ᱤᱧ ᱦᱚᱸ ᱪᱟᱞᱟᱣᱮᱱ ᱵᱚᱪᱷᱚᱨ, ᱡᱟᱦᱟᱸ ᱢᱟᱱᱮ 20 ᱨᱮ ᱡᱮᱞᱮᱠᱟ ᱦᱤᱥᱟᱹᱵ ᱛᱮ ᱮᱛᱚᱦᱚᱵ ᱦᱩᱭ ᱞᱮᱱᱟ, 21, ᱥᱚᱨᱤ, 20 ᱞᱟᱹᱭᱮᱫᱼᱟ, ᱥᱚᱨᱤ, ᱵᱷᱩᱞᱤᱧ ᱞᱟᱹᱭᱮᱫᱼᱟ ᱚᱸᱰᱮ, 21 ᱠᱷᱚᱱᱟᱜ ᱮᱦᱚᱵ ᱞᱮᱱᱟ ᱵᱟᱝ ᱫᱚ᱾ ᱦᱮᱸ, ᱢᱟᱱᱮ 2022, ᱱᱚᱜᱼᱚᱭ ᱤᱭᱟᱹᱭᱮᱱᱟ, 2022 ᱛᱮ ᱤᱧ ᱱᱟᱥᱮᱱᱟᱜ ᱟᱹᱰᱤ ᱥᱮᱱᱟᱜ ᱟᱹᱰᱤ ᱞᱮᱠᱟᱱᱟᱜ ᱥᱚᱢᱚᱭ ᱚᱵᱷᱟᱵᱽ ᱦᱚᱸ ᱞᱟᱹᱭ ᱜᱟᱱᱚᱜᱼᱟ, ᱟᱨ ᱚᱱᱟ ᱥᱟᱶ ᱥᱟᱶᱛᱮ ᱟᱹᱰᱤ ᱨᱚᱠᱚᱢᱟᱜ ᱜᱷᱚᱴᱚᱱᱟ ᱢᱤᱫ ᱥᱟᱶᱛᱮ ᱤᱧ ᱴᱷᱮᱱ ᱪᱟᱞᱟᱣ ᱮᱱᱟ, ᱡᱟᱦᱟᱸ ᱠᱟᱨᱚᱱ ᱛᱮ ᱡᱟᱦᱟᱸ ᱫᱷᱟᱹᱵᱤᱡ ᱪᱟᱞᱟᱣ ᱠᱟᱱᱟ ᱱᱟᱦᱟᱜ ᱮᱯᱤᱥᱳᱰ, ᱮᱸᱰᱮ ᱫᱷᱟᱹᱵᱤᱡ ᱜᱮ ᱢᱮᱱᱟᱜ ᱟᱠᱟᱫᱼᱟ᱾ ᱟᱫᱚ ᱤᱧ ᱚᱱᱟ ᱨᱮᱱᱟᱜ ᱢᱩᱪᱟᱹᱫ ᱫᱚ ᱱᱟᱦᱟᱜ ᱤᱧ ᱪᱤᱱᱛᱟᱹ ᱵᱷᱟᱵᱽᱱᱟ ᱟᱠᱟᱫ ᱜᱮᱭᱟ᱾ ᱟᱫᱚ ᱱᱟᱥᱮᱱᱟᱜ ᱚᱱᱟ ᱞᱟᱹᱜᱤᱫ ᱛᱮ ᱯᱚᱨᱤᱵᱮᱥ ᱤᱧ ᱠᱟᱹᱡ ᱤᱧ ᱠᱷᱚᱡᱚᱜ ᱠᱟᱱᱟ ᱱᱤᱭᱟᱹ ᱵᱷᱤᱛᱤᱨ ᱨᱮ, ᱤᱭᱩᱴᱤᱭᱩᱵᱽ ᱨᱮᱱᱟᱜ ᱡᱟᱦᱟᱸ ᱛᱤᱱᱟᱹᱜ ᱤᱧᱟᱹᱜ ᱢᱟᱱᱮ ᱪᱮᱫ ᱚᱰᱤᱭᱮᱱᱥ ᱵᱷᱤᱭᱩᱡᱽ ᱪᱮᱛᱟᱱ ᱨᱮᱦᱚᱸ ᱠᱟᱹᱴᱤᱡ ᱛᱟᱞᱟᱝ ᱦᱟᱱᱛᱮ ᱱᱟᱛᱮ ᱥᱚᱢᱚᱭ ᱪᱟᱞᱟᱣ ᱟᱠᱟᱱᱟ, ᱡᱟᱦᱟᱸ ᱠᱷᱟᱹᱛᱤᱨ ᱛᱮ ᱱᱤᱛᱚᱜ ᱚᱱᱟ ᱠᱚᱨᱟᱣ ᱦᱚᱸ ᱠᱷᱩᱵ ᱵᱷᱟᱹᱜᱤ ᱵᱟᱹᱧ ᱢᱚᱱᱮᱭᱮᱫᱼᱟ᱾ ᱱᱟᱥᱮᱱᱟᱜ ᱤᱧ ᱚᱱᱟ ᱨᱮᱭᱟᱜ ᱯᱚᱡᱤᱴᱤᱵᱷ ᱥᱚᱢᱚᱭ ᱛᱟᱺᱜᱤᱧ ᱠᱷᱚᱡᱮᱜᱼᱟ᱾ ᱟᱨ ᱛᱟᱪᱷᱟᱲᱟ ᱟᱨᱦᱚᱸ ᱠᱤᱪᱷᱩ ᱠᱤᱪᱷᱩ ᱱᱟᱣᱟ ᱱᱟᱣᱟ ᱱᱚᱣᱟ ᱨᱤᱞᱮᱴᱮᱰ ᱥᱮ ᱱᱚᱣᱟ ᱨᱮᱱᱟᱜ ᱜᱮ ᱪᱮᱫ ᱞᱮᱠᱟᱛᱮ ᱟᱨᱦᱚᱸ ᱥᱮᱬᱟ ᱧᱚᱜ ᱵᱮᱥ ᱧᱚᱜ ᱠᱟᱹᱢᱤ ᱜᱟᱱᱚᱜᱼᱟ᱾ ᱞᱚᱠᱰᱟᱣᱩᱱ ᱠᱚᱢᱟ ᱪᱟᱵᱟ ᱟᱠᱟᱱᱟ, ᱢᱟᱲᱟᱝ ᱢᱟ ᱚᱱᱞᱟᱭᱤᱱ ᱛᱮ ᱦᱩᱭᱩᱜ ᱠᱟᱱ ᱛᱟᱦᱮᱸᱫ᱾ ᱟᱫᱚ ᱱᱚᱣᱟ ᱠᱚ ᱢᱤᱫᱴᱟᱝ ᱠᱨᱟᱭᱥᱤᱥ ᱛᱟᱞᱟᱨᱮ ᱟᱹᱰᱤ ᱜᱟᱱ ᱛᱤᱸᱜᱩᱭᱮᱱᱟ᱾ ᱟᱫᱚ ᱡᱟᱦᱟᱸᱭ ᱠᱚ ᱱᱟᱦᱟᱜ ᱡᱟᱦᱟᱸ ᱯᱚᱡᱤᱥᱚᱱ ᱨᱮ ᱢᱮᱱᱟᱜ ᱯᱮᱭᱟ, ᱮᱸᱰᱮ ᱫᱷᱟᱹᱵᱤᱡ ᱫᱚ ᱢᱮᱱᱟᱜ ᱜᱮᱭᱟ᱾ ᱤᱱᱟᱹ ᱛᱟᱭᱚᱢ ᱚᱱᱟ ᱠᱚᱢᱯᱞᱤᱴ ᱠᱟᱛᱮ ᱥᱮᱠᱮᱱᱰ ᱡᱟᱦᱟᱸ ᱠᱟᱹᱢᱤ ᱱᱟᱦᱟᱜ ᱮᱦᱚᱵ ᱦᱩᱭᱩᱜᱼᱟ, ᱚᱱᱟ ᱫᱚ ᱟᱨ ᱠᱟᱹᱴᱤᱡ ᱵᱷᱟᱹᱜᱤ ᱡᱟᱦᱟᱱᱟᱜ ᱛᱮ ᱮᱦᱚᱵᱚᱜ ᱢᱟ, ᱱᱚᱝᱠᱟ ᱢᱤᱫᱴᱟᱝ ᱩᱭᱦᱟᱹᱨ ᱵᱷᱟᱵᱽᱱᱟᱧ ᱫᱚᱦᱚᱭᱮᱫᱼᱟ᱾ ᱚᱱᱟᱛᱮ ᱟᱞᱚᱵᱚᱱ ᱱᱤᱨᱟᱥᱟᱜ ᱢᱟ, ᱟᱞᱚᱵᱚᱱ ᱟᱲᱟᱜ ᱜᱤᱰᱤᱜ ᱢᱟ᱾ ᱱᱚᱣᱟ ᱨᱮᱱᱟᱜ ᱫᱚ ᱱᱟᱦᱟᱜ ᱡᱟᱦᱟᱸ ᱞᱮᱠᱟ ᱠᱟᱛᱮ ᱠᱚᱢᱯᱞᱤᱴ ᱠᱟᱛᱮ ᱥᱮᱠᱮᱱᱰ ᱚᱠᱟ ᱦᱩᱭᱩᱜ ᱠᱟᱱᱟ, ᱟᱨ ᱠᱟᱹᱴᱤᱡ ᱵᱷᱟᱹᱜᱤ ᱡᱟᱦᱟᱱᱟᱜ ᱞᱮᱠᱟᱛᱮ ᱠᱟᱹᱢᱤ ᱪᱟᱹᱞᱩ ᱨᱮᱭᱟᱜ ᱤᱧ ᱩᱭᱦᱟᱹᱨᱮᱫᱼᱟ᱾ ᱟᱨ ᱚᱱᱟ ᱦᱚᱸᱵᱚᱱ ᱵᱩᱡᱷᱟᱹᱣᱮᱫᱼᱟ, ᱪᱟᱞᱟᱨᱮ ᱠᱩᱲᱤ ᱛᱟᱞᱟᱨᱮ, 2020 ᱥᱟᱞ ᱟᱹᱰᱤ ᱟᱱᱟᱴ ᱛᱮ ᱯᱟᱨᱚᱢᱮᱱᱟ᱾ ᱥᱟᱱᱟᱢ ᱠᱚᱵᱚᱱ ᱧᱮᱞ ᱟᱠᱟᱫ ᱜᱮᱭᱟ, ᱤᱧᱟᱹᱜ ᱢᱤᱫ ᱥᱟᱶᱛᱮ ᱵᱟᱨᱭᱟ ᱤᱭᱩᱴᱤᱭᱩᱵᱽ ᱪᱮᱱᱮᱞ ᱟᱨ ᱚᱱᱟ ᱥᱟᱶᱛᱮ ᱯᱷᱮᱥᱵᱩᱠ ᱦᱚᱸ ᱤᱱᱟᱹ ᱵᱚᱪᱷᱚᱨ ᱜᱮ ᱢᱤᱫ ᱥᱟᱶᱛᱮ ᱦᱮᱠ ᱞᱮᱱ ᱛᱟᱦᱮᱸᱫ᱾ ᱥᱟᱱᱟᱢ ᱦᱚᱲᱟᱜ ᱫᱩᱞᱟᱹᱲ ᱛᱮᱜᱮ, ᱡᱷᱚᱛᱚ ᱦᱚᱲᱟᱜ ᱠᱩᱨᱩᱢᱩᱴᱩ ᱛᱮᱜᱮ ᱛᱮᱦᱮᱧ ᱚᱱᱟ ᱧᱟᱢ ᱨᱩᱣᱟᱹᱲ ᱠᱟᱱᱟ᱾ ᱚᱱᱟ ᱞᱟᱹᱜᱤᱫ ᱢᱟ ᱟᱹᱰᱤ ᱟᱹᱰᱤ ᱜᱮ ᱥᱟᱨᱦᱟᱣ ᱨᱮᱱᱟᱜ ᱠᱟᱛᱷᱟ᱾ ᱟᱫᱚ ᱚᱱᱟ ᱧᱟᱢ ᱨᱩᱣᱟᱹᱲ ᱛᱮ ᱛᱟᱭᱚᱢ ᱡᱟᱦᱟᱸ ᱟᱱᱟᱴ ᱨᱮ ᱱᱟᱥᱮᱱᱟᱜ ᱯᱷᱮᱥ ᱦᱩᱭ ᱞᱮᱱᱟ, ᱚᱱᱟ ᱨᱮᱱᱟᱜ ᱚᱨᱥᱚᱝ ᱜᱮ 2022 ᱫᱷᱟᱹᱵᱤᱡ ᱤᱧ ᱴᱷᱮᱱ ᱪᱟᱞᱟᱣ ᱮᱱᱟ᱾ ᱢᱟᱱᱮ ᱡᱟᱦᱟᱸ ᱠᱚ ᱢᱮᱛᱟᱜᱼᱟ, ᱚᱱᱟ ᱡᱟᱦᱟᱸ ᱛᱤᱱᱟᱹᱜ ᱚᱱᱟ ᱨᱮᱭᱟᱜ ᱜᱨᱳ ᱨᱮᱱᱟᱜ ᱢᱟᱱᱮ ᱜᱚᱛᱤ ᱛᱟᱦᱮᱸ ᱠᱟᱱᱟ, ᱚᱱᱟ ᱵᱨᱮᱠ ᱮᱱᱟ᱾ ᱛᱟᱭᱚᱢ ᱛᱮ ᱚᱱᱟ ᱮᱞᱜᱳᱨᱤᱫᱚᱢ ᱨᱮᱦᱚᱸ ᱵᱟᱝ, ᱢᱟᱱᱮ ᱪᱮᱫ ᱠᱚ ᱢᱮᱛᱟᱜᱼᱟ, ᱥᱟᱨᱪ ᱨᱮᱦᱚᱸ, ᱥᱟᱨᱪ ᱵᱟᱨ ᱨᱮᱦᱚᱸ ᱵᱟᱝ ᱧᱟᱢᱚᱜ ᱠᱟᱱ ᱛᱟᱦᱮᱸᱫ ᱠᱚᱭᱮᱠ ᱢᱟᱥ ᱫᱷᱟᱹᱵᱤᱡ᱾ ᱛᱚ ᱱᱚᱝᱠᱟ ᱟᱹᱰᱤ ᱨᱚᱠᱚᱢᱟᱜ ᱟᱱᱟᱴ ᱛᱟᱦᱮᱸ ᱠᱟᱱᱟ᱾ ᱡᱟᱠ ᱜᱮ, ᱚᱱᱟ ᱫᱚ ᱤᱧᱟᱹᱜ ᱤᱱᱰᱤᱵᱷᱤᱡᱩᱣᱟᱞ ᱯᱨᱚᱵᱞᱮᱢ ᱠᱟᱱᱟ᱾ ᱟᱫᱚ ᱮᱱᱦᱚᱸ, ᱟᱫᱚ ᱚᱱᱟ ᱠᱚ ᱠᱟᱨᱚᱱ ᱛᱮ, ᱟᱹᱰᱤᱜᱟᱱ ᱠᱟᱨᱚᱱ ᱛᱮ ᱱᱟᱥᱮᱱᱟᱜ ᱱᱚᱣᱟ ᱮᱯᱷᱮᱠᱴ ᱠᱟᱱᱟ᱾ ᱟᱫᱚ ᱡᱟᱠ ᱜᱮ, ᱚᱱᱟ ᱱᱤᱛᱚᱜ ᱫᱚ ᱚᱱᱟ ᱠᱚᱫᱚ ᱵᱟᱹᱪᱩᱜ ᱟᱹᱱᱤᱡ, ᱱᱤᱛᱚᱜ ᱫᱚ ᱚᱱᱟ ᱠᱚ ᱠᱚᱨᱮ ᱠᱷᱚᱱᱟᱜ ᱩᱰᱩᱠ ᱦᱮᱡ ᱦᱩᱭ ᱠᱟᱱᱟ᱾ ᱱᱤᱛᱚᱜ ᱫᱚ ᱚᱱᱟ ᱠᱚ ᱪᱟᱞᱟᱜ ᱠᱟᱱᱟ᱾ ᱡᱟᱠ ᱜᱮ, ᱱᱚᱣᱟ ᱢᱤᱫᱴᱟᱝ ᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱟᱨ ᱢᱤᱫᱴᱟᱝ ᱠᱟᱛᱷᱟ ᱦᱩᱭᱩᱜ ᱠᱟᱱᱟ, ᱡᱟᱠ ᱜᱮ, ᱛᱮᱦᱮᱧ ᱟᱵᱚ ᱴᱷᱮᱱ ᱥᱳᱥᱟᱞ ᱢᱤᱰᱤᱭᱟ ᱠᱟᱨᱚᱱ ᱛᱮ ᱛᱮᱦᱮᱧ ᱟᱵᱚᱣᱟᱜ ᱵᱷᱤᱛᱤᱨ ᱨᱮ ᱟᱹᱰᱤᱜᱟᱱ ᱡᱤᱱᱤᱥ, ᱟᱹᱰᱤᱜᱟᱱ ᱵᱚᱭᱦᱟ ᱠᱚ, ᱟᱹᱰᱤᱜᱟᱱ ᱢᱟᱱᱮ ᱥᱟᱱᱟᱢ ᱠᱚᱜᱮ ᱡᱮ ᱥᱳᱥᱟᱞ ᱢᱤᱰᱤᱭᱟ ᱥᱮ ᱤᱭᱩᱴᱤᱭᱩᱵ ᱛᱟᱞᱟᱛᱮ ᱛᱮᱦᱮᱧ ᱟᱨᱱᱤᱝ ᱤᱱᱠᱟᱢ ᱥᱳᱨᱥ ᱢᱟ ᱵᱮᱱᱟᱣ ᱟᱠᱟᱱ ᱛᱟᱵᱚᱱᱟ᱾ ᱡᱟᱦᱟᱸᱭ ᱠᱚ ᱱᱚᱣᱟ ᱨᱮ ᱰᱮᱰᱤᱠᱮᱴᱮᱰᱞᱤ ᱵᱚᱱ ᱠᱟᱹᱢᱤᱭᱮᱫᱼᱟ, ᱩᱱᱠᱩ ᱫᱚᱵᱚᱱ ᱵᱩᱡᱷᱟᱹᱣ ᱫᱟᱲᱮᱭᱟᱜ ᱠᱟᱱ ᱜᱮᱭᱟ ᱱᱚᱣᱟ ᱨᱮ ᱱᱤᱛᱚᱜ ᱟᱨᱱᱤᱝ ᱨᱮᱭᱟᱜ ᱢᱤᱫᱴᱟᱝ ᱟᱹᱰᱤ ᱢᱟᱨᱟᱝ ᱥᱳᱨᱥ ᱠᱟᱱᱟ᱾ ᱟᱨ ᱟᱥᱚᱜ ᱟᱹᱧ ᱡᱟᱦᱟᱸᱭ ᱠᱚ ᱵᱚᱭᱦᱟ ᱠᱚ ᱱᱚᱣᱟ ᱠᱚ ᱤᱫᱤ ᱠᱟᱛᱮ ᱟᱹᱣᱨᱤ ᱵᱚᱱ ᱥᱤᱨᱤᱭᱟᱥᱚᱜᱼᱟ, ᱟᱯᱮ ᱥᱤᱨᱤᱭᱟᱥᱞᱤ ᱱᱚᱣᱟ ᱠᱚ ᱪᱮᱛᱟᱱ ᱛᱮᱯᱮ ᱠᱟᱹᱢᱤ ᱫᱟᱲᱮᱭᱟᱜᱼᱟ᱾ ᱠᱟᱨᱚᱱ ᱱᱚᱣᱟ ᱟᱹᱰᱤ ᱢᱤᱫᱴᱟᱝ ᱟᱨᱱᱤᱝ ᱥᱳᱨᱥ ᱠᱟᱱᱟ᱾ ᱚᱠᱚᱭ ᱡᱟᱦᱟᱸᱭ ᱧᱟᱢᱮᱫᱼᱟ, ᱡᱟᱦᱟᱸᱭ ᱱᱚᱣᱟ ᱨᱮ ᱵᱩᱡᱷᱟᱹᱣ ᱠᱟᱜᱼᱟ, ᱢᱚᱱᱮ ᱮᱢ ᱠᱟᱛᱮ ᱠᱟᱹᱢᱤᱭᱮᱫᱼᱟᱭ, ᱡᱩᱫᱤ ᱪᱟᱹᱠᱨᱤ ᱧᱟᱢ ᱠᱟᱛᱮ ᱪᱮᱫ ᱞᱮᱠᱟ ᱰᱤᱥᱤᱯᱞᱤᱱᱞᱤ ᱟᱵᱚ ᱪᱟᱹᱠᱨᱤ ᱵᱚᱱ ᱪᱟᱞᱟᱜᱼᱟ, ᱚᱱᱠᱟ ᱜᱮ ᱡᱩᱫᱤ ᱱᱚᱰᱮ ᱦᱚᱸ ᱠᱟᱹᱢᱤ ᱜᱟᱱᱚᱜᱼᱟ, ᱚᱸᱰᱮ ᱠᱷᱚᱱᱟᱜ ᱚᱠᱟ ᱮᱸᱜᱮᱞ ᱛᱮᱦᱚᱸ ᱵᱟᱭ ᱠᱚᱢᱚᱜᱚᱜᱼᱟ᱾ ᱟᱪᱪᱷᱟ, ᱟᱨ ᱚᱱᱟ ᱢᱟ ᱟᱹᱰᱤ ᱱᱟᱯᱟᱭ᱾ ᱟᱫᱚ ᱥᱳᱥᱟᱞ ᱢᱤᱰᱤᱭᱟ ᱚᱱᱟ ᱥᱟᱶ ᱥᱟᱶᱛᱮ ᱪᱮᱫ ᱞᱮᱠᱟ ᱟᱵᱚ ᱡᱩᱢᱤᱫᱚᱜ ᱨᱮ ᱵᱟᱝᱠᱷᱟᱱ ᱟᱵᱚᱣᱟᱜ ᱡᱟᱦᱟᱱᱟᱜ ᱵᱩᱜᱤ ᱡᱤᱱᱤᱥ ᱫᱤᱥᱚᱢ ᱨᱮ ᱯᱟᱥᱱᱟᱣ ᱨᱮ ᱪᱮᱫ ᱞᱮᱠᱟ ᱵᱷᱟᱹᱜᱤ, ᱪᱮᱫ ᱠᱚ ᱢᱮᱛᱟᱜᱼᱟ, ᱵᱷᱩᱢᱤᱠᱟᱭ ᱦᱟᱛᱟᱣ ᱟᱠᱟᱫᱼᱟ, ᱴᱷᱤᱠ ᱚᱱᱠᱟ ᱜᱮ ᱠᱤᱪᱷᱩ ᱠᱤᱪᱷᱩ ᱡᱤᱱᱤᱥ ᱱᱚᱝᱠᱟ ᱦᱚᱸ ᱧᱮᱞ ᱟᱠᱟᱱᱟ᱾ ᱵᱷᱚᱭᱮᱥ ᱱᱟᱥᱮᱱᱟᱜ ᱟᱸᱡᱚᱢᱚᱜ ᱠᱟᱱᱟ᱾ ᱟᱪᱪᱷᱟ, ᱟᱪᱪᱷᱟ ᱵᱚᱭᱦᱟ, ᱟᱹᱰᱤ ᱱᱟᱯᱟᱭ ᱱᱚᱣᱟ ᱠᱟᱛᱷᱟ ᱢᱟᱢ ᱞᱟᱹᱭᱟᱫ ᱵᱚᱱᱟ, ᱞᱟᱹᱭ ᱟᱹᱫᱤᱧᱟᱢ, ᱟᱹᱰᱤ ᱜᱮ ᱱᱟᱯᱟᱭ᱾ ᱦᱟᱯᱮ ᱥᱩᱨ ᱧᱚᱜᱚᱜ ᱠᱟᱹᱱᱟᱹᱧ, ᱪᱤᱠᱟᱹᱛᱮ ᱵᱷᱚᱭᱮᱥ ᱦᱟᱸᱜ ᱠᱚᱢ ᱜᱚᱫᱚᱜ ᱠᱟᱱᱟ᱾ ᱦᱮᱸ, ᱦᱮᱞᱳ᱾ ᱴᱷᱤᱠ ᱜᱮᱭᱟ, ᱦᱟᱸᱜ ᱤᱱᱠᱟᱹᱧ ᱪᱮᱥᱴᱟᱭᱟ᱾ ᱟᱫᱚ ᱧᱮᱞ ᱟᱠᱟᱫ ᱛᱤᱱᱟᱹᱜ ᱟᱵᱚ ᱱᱚᱣᱟᱛᱮ ᱩᱯᱠᱟᱹᱨ ᱵᱚᱱ ᱧᱟᱢ ᱟᱠᱟᱫᱼᱟ, ᱩᱱᱟᱹᱜ ᱜᱟᱱ ᱜᱮ ᱟᱨᱦᱚᱸ ᱱᱚᱝᱠᱟᱱᱟᱜ ᱦᱚᱸ ᱧᱮᱞ ᱟᱠᱟᱱᱟ, ᱱᱚᱣᱟ ᱛᱟᱞᱟᱛᱮ ᱟᱵᱚᱣᱟᱜ ᱵᱷᱤᱛᱤᱨ ᱨᱮ ᱟᱹᱰᱤᱜᱟᱱ ᱵᱟᱹᱲᱤᱡ ᱡᱤᱱᱤᱥ ᱠᱚᱦᱚᱸ ᱯᱟᱥᱱᱟᱣ ᱟᱠᱟᱱᱟ, ᱵᱟᱹᱲᱤᱡ ᱡᱤᱱᱤᱥ ᱠᱚ ᱯᱟᱥᱱᱟᱣᱮᱫ ᱛᱟᱵᱚᱱᱟ᱾ ᱟᱫᱚ ᱚᱱᱮ ᱚᱱᱟ ᱡᱤᱱᱤᱥ ᱠᱚᱦᱚᱸ ᱫᱚ ᱡᱷᱚᱛᱚ ᱟᱵᱚᱣᱟᱜ ᱮᱞᱟᱨᱴᱱᱮᱥ ᱪᱮᱛᱟᱱ ᱛᱮᱜᱮ ᱥᱩᱫᱷᱟᱹᱨ ᱜᱟᱱᱚᱜᱼᱟ᱾ ᱚᱠᱚᱭ ᱦᱚᱸ ᱚᱠᱚᱭ ᱫᱚ ᱵᱟᱭ ᱤᱭᱟᱹ ᱫᱟᱲᱮᱭᱟᱭᱟ, ᱢᱟᱱᱮ ᱟᱴᱚᱠ ᱫᱟᱲᱮᱭᱟᱭᱟ ᱥᱮ ᱡᱟᱦᱟᱱᱟᱜ ᱜᱮ ᱪᱤᱠᱟᱹᱜ ᱠᱟᱱᱟ᱾ ᱥᱮ ᱵᱟᱝᱠᱷᱟᱱ ᱧᱮᱞ ᱟᱠᱟᱱᱟ ᱠᱚᱢᱮᱱᱴ ᱠᱚᱨᱮ ᱦᱚᱸ ᱟᱭᱢᱟ ᱧᱮᱞ ᱟᱠᱟᱱᱟ ᱠᱟᱹᱭᱡᱟᱹ ᱠᱷᱟᱹᱯᱟᱹᱨᱤᱭᱟᱹᱣ᱾ ᱵᱟᱝᱟ, ᱠᱟᱹᱭᱡᱟᱹ ᱠᱷᱟᱹᱯᱟᱹᱨᱤᱭᱟᱹᱣ ᱞᱟᱹᱠᱛᱤ ᱠᱟᱱᱟ ᱢᱤᱫᱴᱟᱝ ᱥᱟᱵᱡᱮᱠᱴ ᱤᱫᱤ ᱠᱟᱛᱮ ᱯᱚᱡᱤᱴᱤᱵᱷᱞᱤ, ᱞᱚᱡᱤᱠ ᱫᱚᱦᱚ ᱠᱟᱛᱮ, ᱚᱱᱟ ᱛᱮᱫᱚ ᱢᱤᱫᱴᱟᱝ ᱯᱨᱚᱵᱞᱮᱢ ᱥᱚᱞᱵᱷᱚᱜᱼᱟ, ᱢᱤᱫᱴᱟᱝ ᱰᱤᱥᱤᱥᱟᱱ ᱨᱮ ᱦᱤᱡᱩᱜᱼᱟ, ᱵᱟᱝᱟ ᱱᱚᱣᱟ ᱫᱚ ᱵᱷᱩᱞᱩᱜ ᱠᱟᱱᱟ, ᱱᱚᱣᱟ ᱫᱚ ᱴᱷᱤᱠᱚᱜ ᱠᱟᱱᱟ᱾ ᱟᱨ ᱢᱟᱡᱷᱮ ᱢᱟᱡᱷᱮ ᱚᱱᱠᱟ ᱦᱚᱸ ᱱᱚᱡᱚᱨ ᱨᱮ ᱦᱮᱡ ᱵᱟᱲᱟᱜᱼᱟ ᱠᱤᱪᱷᱩ ᱠᱤᱪᱷᱩ ᱟᱵᱚᱣᱟᱜ ᱠᱟᱹᱭᱡᱟᱹ ᱠᱷᱟᱹᱯᱟᱹᱨᱤ, ᱡᱟᱦᱟᱸ ᱫᱚ ᱠᱷᱩᱵ ᱡᱟᱹᱥᱛᱤ ᱞᱚᱡᱤᱠ ᱫᱚ ᱵᱟᱭ ᱯᱷᱚᱞᱳᱭᱟ, ᱢᱮᱱᱠᱷᱟᱱ ᱪᱮᱫ ᱠᱚ ᱢᱮᱛᱟᱜᱼᱟ, ᱢᱚᱱᱮ ᱨᱮᱱᱟᱜ ᱨᱟᱹᱜᱤ ᱨᱳᱥ ᱠᱚᱜᱮ ᱩᱰᱩᱠᱚᱜ ᱦᱩᱭᱩᱜᱼᱟ᱾ ᱟᱫᱚ ᱚᱱᱠᱟ ᱠᱟᱛᱮ ᱫᱚ ᱵᱷᱟᱹᱜᱤ ᱡᱟᱦᱟᱱᱟᱜ ᱢᱟ ᱵᱟᱝ ᱦᱩᱭᱩᱜ ᱜᱮ, ᱥᱩᱫᱷᱩ ᱟᱱᱟᱴ ᱪᱷᱟᱲᱟ, ᱵᱚᱦᱚᱜ ᱞᱚᱞᱚ ᱪᱷᱟᱲᱟ ᱪᱮᱫ ᱦᱚᱸ ᱵᱟᱭ ᱦᱩᱭᱩᱜᱼᱟ᱾ ᱟᱫᱚ ᱚᱱᱟ ᱠᱚ ᱢᱤᱫ ᱚᱠᱛᱚ ᱦᱩᱭ ᱟᱠᱟᱱᱟ ᱟᱹᱰᱤ ᱜᱮ᱾ ᱟᱫᱚ ᱟᱥᱚᱜ ᱟᱹᱧ 2023 ᱵᱚᱞᱚᱱ ᱠᱟᱱᱟ, ᱱᱤᱛᱚᱜ ᱱᱚᱣᱟ ᱨᱮ ᱪᱮᱫ ᱞᱮᱠᱟᱛᱮ ᱟᱵᱚ ᱯᱚᱡᱤᱴᱤᱵᱷᱞᱤ ᱡᱟᱦᱟᱱᱟᱜ ᱠᱚᱜᱮ ᱠᱩᱥᱤᱭᱟᱜ ᱵᱟᱝ ᱠᱩᱥᱤᱭᱟᱜ ᱡᱚᱛᱚ ᱨᱚᱠᱚᱢᱟᱜ ᱛᱟᱦᱮᱱ ᱨᱮᱦᱚᱸ ᱚᱸᱰᱮ ᱠᱩᱞᱤ ᱨᱚᱯᱚᱲ ᱜᱟᱯᱟᱞᱢᱟᱨᱟᱣ ᱱᱚᱣᱟ ᱠᱚ ᱛᱟᱞᱟ ᱛᱮᱵᱚᱱ ᱥᱚᱞᱵᱷᱟ᱾ ᱟᱨ ᱡᱟᱦᱟᱸ ᱫᱚ ᱦᱩᱭᱱᱟ, ᱦᱳᱭ, ᱠᱟᱨᱚᱱ ᱱᱤᱛᱚᱜ ᱮᱴᱟᱜ ᱡᱟᱹᱛᱤ ᱠᱚᱨᱮ ᱠᱷᱚᱱᱟᱜ ᱟᱵᱚ ᱴᱷᱮᱱ ᱫᱚ ᱟᱱᱟᱴ ᱠᱟᱹᱴᱤᱡ ᱥᱟᱸᱜᱮ ᱢᱮᱱᱛᱮ ᱜᱤᱧ ᱢᱚᱱᱮᱭᱟ, ᱟᱹᱰᱤ ᱥᱟᱸᱜᱮ ᱛᱟᱵᱚᱱᱟ᱾ ᱚᱱᱟ ᱫᱚ ᱚᱨᱛᱷᱚᱱᱳᱭᱛᱤᱠ ᱥᱮᱫ ᱛᱮ ᱟᱵᱚ ᱤᱱᱰᱤᱵᱷᱤᱡᱩᱣᱟᱞ ᱞᱮᱵᱮᱞ ᱠᱷᱚᱱᱟᱜ ᱮᱛᱚᱦᱚᱵ ᱠᱟᱛᱮ ᱟᱵᱚᱣᱟᱜ ᱥᱟᱢᱟᱡᱤᱠ ᱥᱮᱫ ᱛᱮᱦᱚᱸ ᱞᱟᱹᱭ ᱜᱟᱱᱚᱜᱼᱟ, ᱟᱨ ᱵᱟᱝᱠᱷᱟᱱ ᱟᱵᱚᱣᱟᱜ ᱡᱟᱹᱛᱤᱭᱟᱹᱨᱤ ᱥᱮᱫ ᱛᱮᱦᱚᱸ ᱞᱟᱹᱭ ᱜᱟᱱᱚᱜᱼᱟ, ᱟᱹᱰᱤ ᱨᱚᱠᱚᱢ ᱟᱱᱟᱴ ᱨᱮ ᱢᱮᱱᱟᱜ ᱵᱚᱱᱟ᱾ ᱟᱫᱚ ᱛᱤᱱ ᱵᱷᱳᱨ ᱟᱵᱚ ᱢᱤᱢᱤᱫᱴᱟᱝ ᱦᱚᱲ ᱵᱟᱵᱚᱱ ᱯᱚᱡᱤᱴᱤᱵᱷᱚᱜᱼᱟ, ᱛᱤᱱ ᱵᱷᱳᱨ ᱢᱤᱢᱤᱫᱴᱟᱝ ᱦᱚᱲ ᱚᱱᱟ ᱵᱟᱵᱚᱱ ᱵᱩᱡᱷᱟᱹᱣ ᱛᱤᱭᱳᱜᱟ, ᱩᱱ ᱫᱷᱟᱹᱵᱤᱡ ᱥᱮᱬᱟ ᱡᱟᱦᱟᱱᱟᱜ, ᱡᱟᱦᱟᱸ ᱵᱚᱱ ᱞᱟᱹᱭᱟ, ᱜᱚᱴᱟ ᱜᱮᱵᱚᱱ ᱢᱮᱱ ᱜᱮᱭᱟ, ᱡᱚᱛᱚ ᱜᱮᱵᱚᱱ ᱵᱟᱰᱟᱭ ᱜᱮᱭᱟ ᱡᱮ ᱡᱩᱢᱤᱫᱚᱜ ᱞᱟᱹᱠᱛᱤ ᱢᱮᱱᱟᱜᱼᱟ᱾ ᱠᱷᱟᱱ ᱡᱩᱢᱤᱫᱚᱜ ᱞᱟᱹᱜᱤᱫ ᱡᱟᱦᱟᱸ ᱡᱟᱦᱟᱸ ᱠᱚ ᱤᱠᱩᱭᱤᱯᱢᱮᱱᱴ ᱫᱚᱨᱠᱟᱨ, ᱡᱟᱦᱟᱸ ᱡᱟᱦᱟᱸ ᱠᱚ ᱵᱮᱵᱚᱦᱟᱨ ᱫᱚᱨᱠᱟᱨ, ᱡᱟᱦᱟᱸ ᱡᱟᱦᱟᱸ ᱠᱚ ᱦᱚᱲ ᱥᱟᱞᱟᱜ, ᱢᱟᱹᱱᱢᱤ ᱥᱟᱞᱟᱜ ᱰᱤᱞᱤᱝᱥ ᱫᱚᱨᱠᱟᱨ, ᱚᱱᱟ ᱠᱚ ᱟᱨ ᱠᱟᱹᱴᱤᱡ ᱱᱟᱯᱟᱭ ᱯᱟᱞᱮᱱ, ᱤᱧᱟᱹᱜ ᱩᱭᱦᱟᱹᱨ ᱛᱤᱧ ᱞᱟᱹᱭᱮᱜᱼᱟ, ᱱᱚᱣᱟ ᱫᱚ ᱠᱷᱩᱵ ᱜᱮᱭᱟᱱ ᱮᱢ ᱠᱟᱛᱷᱟ ᱫᱚ ᱵᱟᱹᱧ ᱞᱟᱹᱭᱟ, ᱤᱧ ᱚᱱᱟ ᱠᱚᱧ ᱩᱭᱦᱟᱹᱨ, ᱢᱚᱱᱮᱨᱮ ᱢᱮᱱᱮᱫ ᱛᱤᱧᱟᱹ, ᱡᱟᱦᱟᱸ ᱠᱷᱟᱹᱛᱤᱨ ᱤᱧ ᱢᱮᱱᱮᱫᱼᱟ ᱡᱮ ᱚᱱᱟ ᱠᱚ ᱯᱟᱞᱮ ᱞᱟᱹᱠᱛᱤ ᱠᱟᱱᱟ᱾ ᱢᱤᱫ ᱦᱚᱲᱮ ᱵᱷᱩᱞᱮᱫ ᱠᱷᱟᱱ ᱪᱟᱞᱟᱣ ᱠᱟᱛᱮ ᱥᱚᱡᱷᱮ ᱨᱚᱦᱮᱫ ᱞᱮᱠᱷᱟᱱ ᱫᱚ ᱩᱱᱤ ᱫᱚ ᱩᱞᱴᱟᱹ ᱜᱮ ᱨᱤᱭᱮᱠᱴᱟᱭ᱾ ᱩᱱᱤ ᱡᱩᱫᱤ ᱵᱮᱥ ᱵᱮᱥ ᱛᱮ ᱚᱱᱟ ᱵᱷᱩᱞᱴᱟᱜ ᱵᱩᱡᱷᱟᱹᱣ ᱦᱚᱪᱚ, ᱨᱤᱭᱮᱞᱟᱭᱤᱡᱽ ᱦᱚᱪᱚ ᱜᱟᱱᱚᱜᱼᱟ, ᱛᱟᱦᱚᱞᱮ ᱩᱱᱤ ᱫᱚ ᱥᱩᱫᱷᱟᱹᱨᱚᱜᱼᱟ᱾ ᱠᱟᱹᱴᱤᱡ ᱠᱟᱹᱴᱤᱡ ᱚᱱᱠᱟᱱᱟᱜ ᱢᱮᱱᱟᱜᱼᱟ ᱠᱟᱹᱢᱤ, ᱡᱟᱦᱟᱸ ᱫᱚ ᱧᱮᱞᱚᱜᱼᱟ ᱡᱟᱦᱟᱸᱭ ᱜᱟᱶᱛᱟ ᱱᱚᱣᱟ ᱵᱷᱩᱞ ᱠᱮᱜᱼᱟ, ᱥᱚᱡᱷᱮ ᱮᱠᱫᱚᱢ ᱥᱳᱥᱟᱞ ᱢᱤᱰᱤᱭᱟ ᱨᱮ ᱚᱞ ᱠᱟᱛᱮ ᱥᱚᱠᱛᱚᱢ ᱨᱚᱦᱮᱫ ᱠᱮᱫᱮᱭᱟ, ᱦᱚᱲ ᱞᱟᱛᱟᱨ ᱨᱮ ᱱᱩᱱᱟᱹᱜ ᱵᱟᱹᱲᱤᱡ ᱵᱟᱹᱲᱤᱡ ᱠᱚ ᱚᱞ ᱤᱫᱤ ᱠᱮᱜᱼᱟ᱾ ᱟᱫᱚ ᱩᱱᱤ ᱫᱚ ᱚᱱᱟ ᱫᱚ ᱪᱮᱫ ᱞᱮᱠᱟᱛᱮ ᱦᱟᱛᱟᱣᱟᱭ ᱵᱩᱡᱷᱟᱹᱣ ᱵᱟᱭ ᱫᱟᱲᱮ ᱜᱚᱫᱟ᱾ ᱚᱱᱟ ᱠᱚ ᱡᱤᱱᱤᱥ ᱱᱟᱥᱮᱱᱟᱜ ᱡᱩᱫᱤ ᱞᱚᱡᱤᱠᱞᱤ ᱵᱚᱱ ᱦᱟᱛᱟᱣᱟ, ᱠᱟᱨᱚᱱ ᱟᱵᱚᱣᱟᱜ ᱟᱱᱟᱴ ᱤᱫᱤ ᱠᱟᱛᱮ ᱜᱮ ᱦᱟᱸᱜ ᱵᱚᱱ ᱡᱚᱛᱚ ᱦᱚᱲ ᱜᱮᱵᱚᱱ ᱪᱷᱩᱴᱟᱹᱜ ᱠᱟᱱᱟ᱾ ᱡᱮ ᱚᱱᱮᱧ ᱞᱟᱹᱭ ᱠᱮᱫ, ᱡᱟᱦᱟᱸ ᱛᱤᱱᱟᱹᱜ ᱚᱨᱜᱟᱱᱟᱭᱡᱮᱥᱚᱱ ᱦᱩᱭᱮᱱ, ᱡᱟᱦᱟᱸ ᱛᱤᱱᱟᱹᱜ ᱠᱚᱢᱤᱴᱤ ᱦᱩᱭᱮᱱ, ᱡᱟᱦᱟᱸ ᱛᱤᱱᱟᱹᱜ ᱜᱮ ᱤᱭᱩᱴᱩᱵᱟᱨ ᱵᱚᱱ ᱦᱩᱭᱮᱱ, ᱡᱷᱚᱛᱚ ᱦᱚᱲ ᱜᱮ ᱢᱤᱢᱤᱫᱴᱟᱝ ᱟᱵᱚᱨᱮᱱ, ᱢᱟᱱᱮ, ᱟᱵᱚ ᱡᱟᱹᱛᱤᱭᱟᱹᱨᱤ ᱢᱤᱫᱴᱟᱝ ᱮᱥᱮᱴ ᱠᱟᱱᱟ ᱵᱚᱱ, ᱠᱟᱹᱢᱤᱭᱮᱫᱼᱟ ᱵᱚᱱ, ᱞᱟᱦᱟ ᱤᱫᱤᱭᱮᱫᱼᱟ ᱵᱚᱱ, ᱟᱹᱰᱤ ᱟᱹᱰᱤ ᱜᱚᱨᱚᱵᱽ ᱵᱩᱡᱷᱟᱹᱜᱼᱟ, ᱨᱟᱹᱥᱠᱟᱹ ᱵᱩᱡᱷᱟᱹᱜᱼᱟ᱾ ᱡᱟᱠ ᱜᱮ, ᱱᱚᱣᱟ ᱢᱤᱫᱴᱟᱝ ᱥᱟᱵᱡᱮᱠᱴ ᱤᱧ ᱞᱟᱹᱭ ᱦᱚᱪᱚ ᱠᱮᱫ ᱛᱟᱵᱚᱱᱟ᱾ ᱛᱟᱨᱯᱚᱨᱮ ᱡᱟᱠ ᱜᱮ, ᱛᱤᱱᱟᱹᱜ ᱢᱤᱱᱤᱴ ᱜᱟᱱ ᱦᱩᱭᱱᱟ? 14 ᱢᱤᱱᱤᱴ᱾ ᱟᱨ ᱢᱟ ᱮᱱᱠᱷᱟᱱ ᱱᱚᱣᱟ ᱠᱚᱜᱮᱧ ᱢᱮᱱᱟ᱾ ᱟᱨ ᱢᱤᱫ ᱠᱟᱛᱷᱟᱧ ᱢᱮᱱᱮᱜᱼᱟ, ᱡᱟᱛᱮ ᱱᱟᱣᱟ ᱥᱮᱨᱢᱟ ᱪᱮᱫ ᱞᱮᱠᱟᱛᱮ ᱱᱟᱣᱟ ᱨᱩᱯ ᱛᱮᱵᱚᱱ ᱞᱟᱦᱟ ᱪᱟᱞᱟᱣ ᱫᱟᱲᱮᱭᱟᱜᱼᱟ᱾ ᱵᱤᱥᱮᱥ ᱠᱟᱨᱛᱮ ᱤᱧ ᱥᱮᱫ ᱛᱮᱦᱚᱸ ᱚᱱᱟ ᱠᱩᱨᱩᱢᱩᱴᱩ ᱛᱟᱦᱮᱱᱟ᱾ ᱡᱚᱦᱟᱨ ᱜᱮ ᱦᱟᱸᱥᱫᱟ ᱤᱭᱩᱴᱩᱵᱟᱨ, ᱦᱮᱸ᱾ ᱟᱭᱢᱟ ᱥᱟᱨᱦᱟᱣ ᱥᱟᱱᱟᱢ ᱠᱚ ᱡᱩᱲᱟᱹᱣ ᱢᱮᱱᱟᱜ ᱵᱚᱱᱟ᱾ ᱟᱫᱚ ᱚᱱᱟᱜᱮ ᱥᱟᱱᱟᱢ ᱦᱚᱲᱟᱜ ᱠᱩᱨᱩᱢᱩᱴᱩ ᱛᱮ ᱪᱮᱫ ᱞᱮᱠᱟᱛᱮ, ᱟᱨ ᱢᱤᱫᱴᱟᱝ ᱠᱟᱛᱷᱟᱧ ᱩᱭᱦᱟᱹᱨ ᱛᱤᱭᱳᱜ ᱜᱚᱫ ᱠᱮᱜᱼᱟ, ᱚᱱᱟ ᱦᱩᱭᱩᱜ ᱠᱟᱱᱟ, ᱱᱤᱛᱚᱜ ᱱᱚᱝᱠᱟᱱᱟᱜ ᱥᱚᱢᱚᱭ ᱪᱟᱞᱟᱜ ᱠᱟᱱᱟ, ᱵᱟᱹᱧ ᱵᱟᱰᱟᱭᱟ ᱪᱮᱫ ᱠᱟᱱᱟ ᱜᱷᱚᱴᱚᱱᱟ, ᱢᱮᱱᱠᱷᱟᱱ ᱟᱵᱚ ᱵᱷᱤᱛᱤᱨ ᱨᱮ ᱟᱹᱰᱤ ᱨᱚᱠᱚᱢᱟᱜ, ᱢᱟᱱᱮ, ᱫᱤᱢᱚᱛ ᱨᱮᱵᱚᱱ ᱵᱷᱩᱜᱟᱹᱜ ᱠᱟᱱᱟ, ᱟᱹᱰᱤ ᱞᱮᱠᱟᱱᱟᱜ᱾ ᱚᱱᱟ ᱫᱚ ᱰᱤᱴᱮᱞᱥ ᱵᱟᱹᱧ ᱞᱟᱹᱭᱮᱜᱼᱟ, ᱡᱷᱚᱛᱚ ᱦᱚᱲ ᱜᱮᱵᱚᱱ ᱵᱩᱡᱷᱟᱹᱣ ᱫᱟᱲᱮᱭᱟᱜ ᱜᱮᱭᱟ᱾ ᱟᱫᱚ ᱡᱮᱞᱮᱠᱟ ᱯᱟᱹᱦᱤᱞ ᱤᱝᱨᱮᱡᱽ ᱟᱢᱚᱞ ᱥᱚᱢᱚᱭ ᱨᱮ ᱢᱟᱱᱮ ᱰᱤᱵᱷᱟᱭᱤᱰ ᱮᱱᱰ ᱨᱩᱞ ᱠᱚ ᱪᱟᱹᱞᱩ ᱞᱮᱫ ᱛᱮ ᱟᱵᱚ ᱵᱷᱟᱨᱚᱛ ᱨᱮᱱ ᱦᱚᱲ ᱠᱚ ᱦᱟᱱᱛᱮ ᱱᱟᱛᱮ ᱞᱮᱫ ᱵᱚᱱᱟ᱾ ᱡᱟᱹᱱᱤᱡ ᱠᱷᱟᱱ ᱤᱧᱟᱹᱜ ᱢᱚᱱᱮ ᱢᱮᱱᱮᱫᱼᱟ, ᱱᱤᱛᱚᱜ ᱦᱚᱸ ᱱᱚᱣᱟ ᱥᱟᱹᱫᱷᱤᱱ ᱵᱷᱟᱨᱚᱛ ᱨᱮᱦᱚᱸ ᱟᱵᱚ ᱠᱚ ᱛᱟᱞᱟᱨᱮ ᱚᱱᱠᱟᱱᱟᱜ ᱠᱤᱪᱷᱩ ᱜᱟᱱ ᱫᱚ ᱪᱟᱞᱟᱜ ᱠᱟᱱᱟ, ᱚᱱᱠᱟᱱᱟᱜ ᱠᱤᱪᱷᱩ ᱜᱷᱚᱴᱚᱱ ᱫᱚ ᱦᱩᱭᱩᱜ ᱠᱟᱱᱟ᱾ ᱟᱥᱚᱜ ᱟᱹᱧ ᱡᱩᱫᱤ ᱱᱟᱥᱮᱱᱟᱜ ᱮᱞᱟᱨᱴ ᱵᱚᱱ ᱛᱟᱦᱮᱱᱟ, ᱚᱱᱟ ᱠᱚᱵᱚᱱ ᱮᱨᱮᱲ ᱫᱟᱲᱮᱭᱟᱜᱼᱟ, ᱡᱟᱛᱮ ᱚᱱᱠᱟᱱᱟᱜ ᱡᱟᱞᱟᱢ ᱨᱮ ᱡᱟᱸᱜᱟ ᱟᱞᱚᱵᱚᱱ ᱮᱢ᱾ ᱟᱨ ᱚᱱᱟ ᱞᱟᱹᱜᱤᱫ ᱛᱮ ᱱᱤᱡᱮᱨᱟᱜ ᱵᱤᱪᱟᱹᱨ ᱵᱩᱫᱽᱫᱷᱤ, ᱱᱤᱛᱚᱜ ᱤᱱᱯᱷᱚᱨᱢᱮᱥᱚᱱ ᱨᱮᱱᱟᱜ ᱢᱟ ᱚᱵᱷᱟᱵᱽ ᱵᱟᱹᱪᱩᱜᱼᱟ᱾ ᱴᱤᱵᱷᱤ ᱪᱮᱱᱮᱞ ᱚᱠᱚᱭ ᱫᱚ ᱚᱠᱟ ᱨᱮᱵᱚᱱ ᱯᱟᱹᱨᱠᱟᱹᱣ ᱟᱠᱟᱱᱟ, ᱚᱠᱚᱭ ᱫᱚ ᱱᱚᱣᱟ ᱪᱮᱱᱮᱞ ᱨᱮ, ᱚᱠᱚᱭ ᱫᱚ ᱱᱚᱣᱟ ᱨᱮ, ᱚᱠᱚᱭ ᱪᱚ ᱱᱚᱣᱟᱭ ᱠᱩᱥᱤᱭᱟᱜᱼᱟ᱾ ᱡᱟᱦᱟᱸ ᱠᱷᱟᱹᱛᱤᱨ ᱱᱤᱛᱚᱜ ᱟᱵᱚᱣᱟᱜ ᱩᱭᱦᱟᱹᱨ ᱵᱷᱟᱵᱽᱱᱟ ᱦᱚᱸ, ᱪᱤᱱᱛᱟᱹ ᱵᱷᱟᱵᱽᱱᱟ ᱦᱚᱸ ᱡᱷᱚᱛᱚ ᱵᱷᱮᱜᱟᱨ ᱵᱷᱮᱜᱟᱨ ᱟᱠᱟᱱᱟ, ᱵᱟᱝ ᱜᱟᱯᱟᱱ ᱠᱟᱱᱟ᱾ ᱠᱚᱢ ᱥᱮ ᱠᱚᱢ ᱤᱧ ᱱᱚᱣᱟᱧ ᱟᱥᱚᱜᱼᱟ, ᱨᱤᱠᱩᱭᱮᱥᱴ ᱤᱧ ᱫᱚᱦᱚᱭᱟ, ᱡᱟᱦᱟᱸ ᱛᱤᱱᱟᱹᱜ ᱜᱮ ᱤᱭᱩᱴᱤᱭᱩᱵᱽ ᱨᱮᱦᱚᱸ ᱟᱵᱚᱨᱮᱱ ᱟᱹᱰᱤᱜᱟᱱ ᱦᱚᱲ ᱱᱚᱝᱠᱟ ᱠᱚ ᱠᱟᱹᱢᱤ, ᱟᱵᱚᱣᱟᱜ ᱥᱚᱢᱟᱡᱽ ᱤᱫᱤ ᱠᱟᱛᱮ ᱨᱮᱱᱟᱜ ᱠᱚ ᱥᱮ ᱟᱵᱚᱣᱟᱜ ᱤᱫᱤ ᱠᱟᱛᱮ ᱠᱷᱚᱵᱚᱨ ᱠᱚ ᱯᱟᱥᱱᱟᱣᱮᱫᱼᱟ, ᱟᱵᱚᱣᱟᱜ ᱟᱱᱟᱴ ᱠᱚ ᱥᱚᱫᱚᱨᱮᱫᱼᱟ, ᱚᱱᱠᱟᱱ ᱠᱤᱪᱷᱩ ᱜᱟᱱ ᱪᱮᱱᱮᱞ ᱥᱟᱞᱟᱜ ᱡᱩᱲᱟᱹᱣ ᱛᱟᱦᱮᱱ ᱢᱟᱵᱚᱱ᱾ ᱵᱟᱠᱷᱟᱱ ᱟᱵᱚᱨᱮᱱ ᱡᱟᱦᱟᱸ ᱛᱤᱱᱟᱹᱜ ᱟᱵᱚᱣᱟᱜ, ᱪᱮᱫ ᱠᱚ ᱢᱮᱛᱟᱜᱼᱟ, ᱱᱤᱭᱩᱡᱽ ᱪᱮᱱᱮᱞ ᱠᱚ ᱢᱮᱱᱟᱜᱼᱟ, ᱡᱟᱦᱟᱸ ᱡᱟᱦᱟᱸ ᱟᱯᱮ ᱯᱮ ᱢᱚᱱᱮᱭᱟ ᱱᱚᱣᱟ ᱱᱤᱭᱩᱡᱽ ᱪᱮᱱᱮᱞ ᱫᱚ ᱥᱟᱹᱨᱤᱜᱮ ᱟᱵᱚᱣᱟᱜ ᱟᱱᱟᱴᱮ ᱥᱟᱢᱟᱝ ᱨᱮ ᱥᱚᱫᱚᱨᱮᱜᱼᱟᱭ, ᱛᱚ ᱚᱱᱠᱟᱱ ᱱᱤᱭᱩᱡᱽ ᱪᱮᱱᱮᱞ ᱠᱚ ᱦᱩᱭᱩᱜ, ᱚᱱᱠᱟᱱ ᱱᱚᱣᱟ ᱳᱭᱮᱵᱥᱟᱭᱤᱴ ᱠᱚ ᱦᱩᱭᱩᱜ, ᱚᱱᱟ ᱠᱚ ᱫᱚ ᱴᱟᱪ ᱵᱚᱱ ᱛᱟᱦᱮᱱ ᱢᱟ᱾ ᱵᱟᱹᱠᱤ ᱤᱱᱟᱹ ᱛᱟᱭᱚᱢ ᱚᱠᱚᱭ ᱚᱠᱚᱭᱟᱜ ᱠᱩᱥᱤ ᱚᱸᱰᱮ ᱛᱟᱦᱮᱱ ᱢᱟ᱾ ᱢᱮᱱᱠᱷᱟᱱ ᱢᱤᱫᱴᱟᱝ ᱡᱟᱭᱜᱟ ᱨᱮᱫᱚ ᱠᱚᱢ ᱥᱮ ᱠᱚᱢ ᱟᱵᱚ ᱡᱷᱚᱛᱚ ᱦᱚᱲᱟᱜ ᱱᱚᱡᱚᱨ ᱛᱟᱦᱮᱱ ᱢᱟ᱾ ᱤᱱᱟᱹ ᱠᱷᱟᱱ ᱫᱚ ᱟᱵᱚᱣᱟᱜ ᱡᱷᱚᱛᱚ ᱦᱚᱲᱟᱜ ᱵᱤᱪᱟᱹᱨ, ᱡᱷᱚᱛᱚ ᱦᱚᱲᱟᱜ ᱪᱤᱱᱛᱟᱹ ᱵᱷᱟᱵᱽᱱᱟ, ᱡᱷᱚᱛᱚ ᱦᱚᱲᱟᱜ ᱢᱤᱫᱴᱟᱝ ᱡᱟᱭᱜᱟ ᱨᱮᱵᱚᱱ ᱢᱤᱫ ᱴᱷᱮᱱ ᱫᱟᱲᱮᱭᱟᱜᱼᱟ᱾ ᱟᱨ ᱵᱟᱝᱠᱷᱟᱱ ᱱᱤᱛᱚᱜ ᱱᱩᱱᱟᱹᱜ ᱜᱟᱱ ᱤᱱᱯᱷᱚᱨᱢᱮᱥᱚᱱ ᱢᱮᱱᱟᱜᱼᱟ, ᱩᱱᱤ ᱞᱟᱹᱭ ᱠᱮᱫ ᱠᱟᱛᱷᱟ, ᱴᱤᱵᱷᱤ ᱪᱮᱱᱮᱞ ᱠᱷᱚᱱᱟᱜ ᱮᱦᱚᱵ ᱠᱟᱛᱮ ᱤᱭᱩᱴᱤᱭᱩᱵᱽ ᱨᱮᱦᱚᱸ ᱟᱹᱰᱤ ᱨᱚᱠᱚᱢᱟᱜ ᱠᱷᱚᱵᱚᱨ ᱮᱦᱚᱵ ᱠᱟᱛᱮ ᱡᱷᱚᱛᱚ ᱜᱮ ᱮᱠ ᱥᱮ ᱮᱠ ᱵᱷᱟᱹᱜᱤ ᱵᱷᱟᱹᱜᱤ ᱵᱚᱱ ᱵᱩᱡᱷᱟᱹᱣᱟ᱾ ᱤᱧ ᱵᱷᱟᱹᱵᱤᱭᱟ ᱱᱚᱣᱟ ᱪᱮᱱᱮᱞ ᱱᱚᱣᱟ ᱜᱮ ᱵᱷᱟᱹᱜᱤᱭᱟ, ᱦᱟᱹᱱᱤ ᱢᱚᱱᱮᱭᱟ ᱱᱚᱣᱟ ᱜᱮ ᱵᱷᱟᱹᱜᱤᱭᱟ᱾ ᱛᱚ ᱡᱷᱚᱛᱚᱣᱟᱜ ᱵᱷᱟᱹᱜᱤ ᱵᱷᱤᱛᱤᱨ ᱨᱮ ᱟᱵᱚᱣᱟᱜ ᱚᱠᱟ ᱵᱷᱟᱹᱜᱤ, ᱚᱱᱟᱴᱟᱜ ᱨᱮ ᱡᱩᱫᱤ ᱡᱩᱲᱟᱹᱣ ᱵᱚᱱ ᱛᱟᱦᱮᱱᱟ, ᱟᱥᱚᱜ ᱟᱹᱧ ᱟᱵᱚ ᱵᱷᱤᱛᱤᱨ ᱨᱮ ᱚᱱᱟ ᱮᱯᱮᱨᱦᱮᱸᱰᱮᱡ ᱠᱚᱢ ᱫᱟᱲᱮᱭᱟᱜᱼᱟ᱾ ᱡᱟᱦᱟᱸ ᱛᱤᱱᱟᱹᱜ ᱵᱩᱡᱷᱟᱹᱣ, ᱡᱮ ᱡᱟᱨᱟᱜ ᱵᱤᱪᱟᱹᱨ ᱵᱩᱫᱽᱫᱷᱤ ᱟᱞᱟᱜᱽ ᱟᱞᱟᱜᱚᱜ ᱠᱟᱱᱟ, ᱚᱱᱟ ᱡᱟᱭᱜᱟ ᱢᱤᱫᱴᱮᱱ ᱡᱟᱭᱜᱟ ᱦᱤᱡᱩᱜᱼᱟ᱾ ᱪᱮᱫ ᱟᱣᱟᱡᱽ ᱵᱟᱝ ᱟᱸᱡᱚᱢᱚᱜ ᱠᱟᱱᱟ ᱢᱚᱡᱽ ᱛᱮ? ᱪᱤᱠᱟᱹ, ᱪᱮᱫ ᱞᱮᱠᱟ ᱢᱟᱱᱮ ᱰᱤᱥᱴᱟᱵᱚᱜ ᱠᱟᱱᱟ ᱯᱟᱞᱮᱱ? ᱟᱪᱪᱷᱟ, ᱤᱧ ᱮᱠᱪᱩᱭᱮᱞᱤ ᱱᱚᱝᱠᱟ ᱠᱟᱱᱟ, ᱤᱧ ᱱᱚᱣᱟ ᱢᱟ ᱢᱳᱵᱟᱭᱤᱞ ᱛᱤᱧ ᱠᱚᱨᱟᱣᱮᱫᱼᱟ, ᱢᱟᱱᱮ ᱯᱤᱥᱤ ᱛᱮ ᱵᱟᱹᱧ ᱠᱚᱨᱟᱣ ᱟᱠᱟᱫᱼᱟ᱾ ᱴᱷᱤᱠ ᱜᱮᱭᱟ, ᱟᱫᱚ ᱱᱤᱛᱚᱜ ᱢᱟ ᱱᱟᱦᱟᱜ ᱨᱟᱱᱤᱝ ᱚᱵᱚᱥᱛᱷᱟ ᱨᱮ ᱟᱣᱟᱡᱽ ᱤᱧ ᱮᱱᱛᱮ ᱨᱮᱦᱚᱸ ᱥᱩᱨ ᱧᱚᱜ ᱠᱟᱛᱮ ᱨᱚᱲ ᱨᱮᱭᱟᱜ ᱤᱧ ᱠᱩᱨᱩᱢᱩᱴᱩᱭᱮᱫᱼᱟ᱾ ᱡᱟᱠ ᱜᱮ, ᱵᱟᱝ ᱵᱟᱝ ᱛᱮ 18 ᱢᱤᱱᱤᱴ ᱦᱩᱭᱱᱟ, ᱤᱱᱠᱟᱹ 20 ᱢᱤᱱᱤᱴ ᱜᱟᱱ ᱫᱷᱟᱹᱵᱤᱡ ᱵᱚᱱ ᱤᱫᱤᱭᱟ᱾ ᱟᱨ ᱡᱩᱫᱤ, ᱪᱮᱫ ᱠᱚ ᱢᱮᱛᱟᱜᱼᱟ, ᱱᱚᱝᱠᱟ ᱛᱟᱞᱟᱨᱮ ᱛᱟᱞᱟᱨᱮ ᱨᱚᱯᱚᱲ ᱵᱚᱱ ᱟᱸᱥᱮᱜᱼᱟ, ᱠᱷᱚᱡᱮᱜᱼᱟ ᱵᱚᱱ, ᱛᱟᱦᱚᱞᱮ ᱠᱷᱟᱱ ᱪᱮᱥᱴᱟᱭᱟᱹᱧ ᱱᱤᱭᱟᱹ ᱥᱮᱨᱢᱟ 2023 ᱨᱮ ᱠᱤᱪᱷᱩ ᱱᱟᱣᱟ ᱠᱟᱹᱢᱤ ᱦᱚᱨᱟ ᱨᱮᱱᱟᱜ, ᱡᱷᱚᱛᱚ ᱦᱚᱲ ᱥᱟᱞᱟᱜ ᱴᱟᱪ ᱨᱮ ᱛᱟᱦᱮᱱ ᱨᱮᱭᱟᱜ᱾ ᱟᱪᱪᱷᱟ, ᱦᱟᱯᱮ ᱟᱣᱟᱡᱽ ᱵᱟᱝ ᱟᱸᱡᱚᱢᱚᱜ ᱠᱟᱱᱟ᱾ ᱟᱪᱪᱷᱟ, ᱴᱷᱤᱠ ᱜᱮᱭᱟ᱾ ᱢᱟᱥᱮ ᱪᱮᱫ ᱪᱤᱠᱟᱹᱭᱮᱱᱟ? ᱟᱣᱟᱡᱽ ᱢᱟᱧ ᱯᱷᱩᱞ ᱟᱠᱟᱫ ᱛᱟᱦᱮᱸᱫ᱾ ᱦᱟᱯᱮ ᱪᱮᱥᱴᱟ ᱞᱮᱜᱮ ᱢᱤᱫᱴᱟᱝ ᱡᱤᱱᱤᱥ᱾ ᱱᱚᱜᱼᱚᱭ ᱠᱟᱱᱟ, ᱱᱚᱜᱼᱚ ᱱᱚᱣᱟ ᱠᱟᱱᱟ᱾ ᱵᱟᱝ, ᱴᱷᱤᱠ ᱜᱮᱭᱟ ᱛᱚ᱾ ᱟᱪᱪᱷᱟ, ᱴᱷᱤᱠ ᱜᱮᱭᱟ, ᱱᱚᱝᱠᱟ ᱠᱟᱱᱟ, 18 ᱢᱤᱱᱤᱴ ᱜᱟᱱ ᱦᱩᱭᱱᱟ᱾ ᱟᱫᱚ ᱡᱟᱠ ᱜᱮ, ᱢᱩᱪᱟᱹᱫ ᱤᱫᱤᱭᱟᱵᱚᱱ᱾ ᱟᱫᱚ ᱢᱩᱪᱟᱹᱫ ᱞᱟᱦᱟᱨᱮ ᱱᱤᱭᱟᱹᱜᱤᱧ ᱢᱮᱱᱟ, ᱥᱟᱱᱟᱢ ᱠᱚ ᱱᱟᱯᱟᱭ ᱨᱮᱵᱚᱱ ᱛᱟᱦᱮᱱ ᱢᱟ, ᱱᱟᱯᱟᱭ ᱛᱮ ᱡᱤᱵᱚᱱ ᱵᱚᱱ ᱠᱷᱟᱸᱰᱟᱣ ᱫᱟᱲᱮᱭᱟᱜ ᱢᱟ ᱱᱟᱣᱟ ᱥᱮᱨᱢᱟ ᱨᱮ᱾ ᱟᱨ ᱥᱟᱶ ᱥᱟᱶᱛᱮ ᱚᱱᱟ ᱛᱟᱞᱟᱛᱮ, ᱪᱮᱫ ᱠᱚ ᱢᱮᱛᱟᱜᱼᱟ, ᱟᱵᱚ ᱱᱤᱡᱮ ᱱᱟᱯᱟᱭ ᱥᱟᱶ ᱥᱟᱶᱛᱮ ᱥᱟᱱᱟᱢ ᱠᱚ ᱪᱮᱫ ᱞᱮᱠᱟ ᱛᱮ ᱟᱵᱚᱣᱟᱜ ᱥᱟᱢᱮᱞᱟᱭ ᱛᱮᱦᱚᱸ ᱵᱷᱟᱹᱜᱤᱜᱼᱟ ᱥᱮ ᱱᱟᱯᱟᱭᱚᱜᱼᱟ, ᱱᱚᱣᱟ ᱦᱚᱸ ᱠᱩᱨᱩᱢᱩᱴᱩ ᱛᱟᱦᱮᱱ ᱫᱚᱦᱚᱭᱟᱵᱚᱱ ᱥᱟᱱᱟᱢ ᱠᱚᱛᱮ᱾ ᱤᱧ ᱥᱮᱫ ᱛᱮᱦᱚᱸ ᱥᱴᱮᱯ ᱤᱧ ᱦᱟᱛᱟᱣᱟ, ᱤᱧ ᱥᱮᱫ ᱛᱮ ᱤᱱᱤᱥᱤᱭᱮᱴᱤᱵᱷ ᱤᱧ ᱦᱟᱛᱟᱣ ᱛᱟᱵᱚᱱᱟ᱾ ᱥᱟᱶ ᱥᱟᱶᱛᱮ ᱥᱟᱱᱟᱢ ᱠᱚ ᱱᱤᱭᱟᱹ ᱠᱚ ᱢᱮᱱ ᱠᱟᱛᱮ ᱜᱮ ᱟᱣᱟᱡᱽ ᱴᱷᱤᱠ ᱜᱮᱭᱟ ᱜᱚᱢᱠᱮ᱾ ᱟᱪᱪᱷᱟ, ᱟᱹᱰᱤ ᱟᱹᱰᱤ ᱥᱟᱨᱦᱟᱣ ᱫᱤᱱᱮᱥ ᱵᱚᱭᱦᱟ᱾ ᱟᱪᱪᱷᱟ, ᱦᱟᱯᱮ᱾ ᱟᱹᱰᱤ ᱟᱹᱰᱤ ᱥᱟᱨᱦᱟᱣ᱾ ᱢᱟ, ᱟᱫᱚ ᱴᱷᱤᱠ ᱜᱮᱭᱟ ᱱᱟᱦᱟᱜ, ᱟᱫᱚ ᱱᱤᱛᱚᱜ ᱤᱧ ᱢᱩᱪᱟᱹᱫ ᱤᱫᱤᱭᱮᱫ ᱛᱟᱵᱚᱱᱟ᱾ ᱡᱩᱫᱤ ᱡᱟᱦᱟᱸᱭ ᱠᱚ ᱢᱤᱫ ᱵᱟᱨ ᱠᱟᱛᱷᱟ ᱡᱩᱫᱤ ᱠᱩᱠᱞᱤ ᱛᱮᱱᱟᱜ ᱠᱚ ᱢᱮᱱᱟᱜ ᱠᱷᱟᱱ ᱯᱮ ᱱᱚᱰᱮ ᱠᱚᱢᱮᱱᱴ ᱛᱮ, ᱢᱟᱱᱮ ᱚᱞ ᱛᱟᱞᱟ ᱛᱮᱵᱚᱱ ᱠᱩᱠᱞᱤ ᱫᱟᱲᱮᱭᱟᱜᱼᱟ᱾ ᱢᱤᱫ ᱵᱟᱨ ᱠᱟᱛᱷᱟ ᱞᱟᱹᱭ ᱠᱟᱛᱮ ᱟᱫᱚ ᱱᱟᱦᱟᱜ ᱤᱧ ᱢᱩᱪᱟᱹᱫᱮᱜᱼᱟ᱾ ᱤᱱᱟᱹᱜᱮ᱾ ᱵᱟᱝ, ᱟᱪᱪᱷᱟ, ᱦᱮᱸ᱾ ᱛᱤᱨᱤ ᱡᱩᱨᱤ ᱚᱯᱷᱤᱥᱤᱭᱟᱞ ᱵᱚᱭᱦᱟ᱾ ᱮᱠᱪᱩᱭᱮᱞᱤ ᱱᱤᱭᱟᱹ ᱥᱟᱞ ᱨᱮᱭᱟᱜ ᱧᱩᱛᱩᱢ ᱛᱮᱫᱚ ᱡᱟᱦᱟᱱᱟᱜ ᱫᱚ ᱵᱟᱝ ᱵᱮᱱᱟᱣ ᱦᱩᱭᱩᱜ ᱠᱟᱱᱟ᱾ ᱵᱟᱝ ᱵᱮᱱᱟᱣ ᱟᱠᱟᱱᱟ ᱱᱟᱦᱟᱜ, ᱚᱱᱠᱟ ᱤᱱᱤᱥᱤᱭᱮᱴᱤᱵᱷ ᱵᱟᱝ ᱦᱟᱛᱟᱣ ᱟᱠᱟᱱᱟ᱾ ᱟᱨ ᱱᱤᱦᱟᱹᱛᱤ ᱟᱵᱚ ᱛᱟᱞᱟᱨᱮ 2020 ᱥᱟᱞ ᱫᱚ ᱟᱹᱰᱤ ᱜᱮ ᱟᱱᱟᱴ ᱥᱟᱞ ᱛᱟᱦᱮᱸ ᱠᱟᱱᱟ᱾ ᱡᱟᱦᱟᱸ ᱞᱮᱠᱟ ᱛᱮᱵᱚᱱ ᱯᱟᱨᱚᱢ ᱟᱠᱟᱜᱼᱟ, ᱟᱨ ᱚᱱᱟ ᱫᱚ ᱩᱭᱦᱟᱹᱨ ᱛᱟᱦᱮᱱᱟ ᱡᱤᱣᱤᱫ ᱡᱤᱵᱚᱱ᱾ ᱟᱫᱚ ᱚᱱᱟ ᱠᱷᱟᱹᱛᱤᱨ ᱛᱮ ᱚᱱᱟ 2020 ᱵᱟᱭ ᱵᱟᱭ 2020 ᱥᱮᱨᱮᱧ ᱵᱮᱱᱟᱣ ᱦᱩᱭᱱᱟ᱾ ᱛᱚ ᱚᱱᱠᱟ ᱜᱮ ᱟᱫᱚ ᱯᱨᱚᱛᱮᱠ ᱥᱟᱞ ᱫᱚ ᱱᱟᱦᱟᱜ ᱵᱟᱝ ᱵᱮᱱᱟᱣᱚᱜᱼᱟ᱾ ᱟᱪᱪᱷᱟ᱾ ᱦᱮᱸ, ᱟᱪᱪᱷᱟ, ᱥᱟᱱᱛᱟᱞ ᱟᱲᱟᱝ᱾ ᱵᱚᱭᱦᱟ, ᱡᱚᱛᱷᱟᱛ ᱠᱟᱛᱷᱟ ᱜᱮᱢ ᱞᱟᱹᱭ ᱠᱟᱜᱼᱟ᱾ ᱟᱫᱚ ᱱᱚᱜᱼᱚᱭ ᱦᱟᱸᱜ 2023 ᱨᱮᱫᱚ ᱱᱟᱦᱟᱜ ᱚᱱᱟ ᱤᱱᱤᱥᱤᱭᱮᱴᱤᱵᱷ ᱤᱧ ᱦᱟᱛᱟᱣᱮᱜᱼᱟ, ᱴᱷᱤᱠ ᱜᱮᱭᱟ? ᱱᱩᱱᱫᱤᱱ ᱯᱩᱨᱟᱹ ᱱᱚᱣᱟ 2-3 ᱵᱚᱪᱷᱚᱨ ᱤᱧᱟᱹᱜ ᱠᱟᱱ ᱜᱮᱭᱟ, ᱮᱴᱟᱜ ᱪᱮᱱᱮᱞ ᱛᱷᱨᱩ ᱛᱮ ᱤᱧᱟᱹᱜ ᱢᱤᱫ ᱵᱟᱨᱭᱟ ᱦᱩᱭ ᱠᱟᱱ ᱜᱮᱭᱟ᱾ ᱟᱫᱚ ᱟᱥᱟᱹᱧ 23 ᱛᱮᱫᱚ ᱮᱞᱵᱟᱢ ᱦᱚᱸ ᱦᱩᱭᱩᱜᱼᱟ᱾ ᱟᱨ ᱮᱠᱪᱩᱭᱮᱞᱤ ᱪᱤᱠᱟᱹ ᱠᱟᱱᱟ, ᱟᱵᱚ ᱴᱷᱮᱱ ᱟᱹᱰᱤ ᱨᱚᱠᱚᱢᱟᱜ ᱜᱷᱮᱸᱜᱟ ᱱᱤᱭᱟᱹ ᱵᱷᱤᱛᱤᱨ ᱨᱮ ᱪᱟᱞᱟᱣ ᱯᱟᱨᱚᱢᱮᱱᱟ᱾ ᱜᱷᱮᱸᱜᱟ ᱢᱟᱱᱮ ᱟᱹᱰᱤ ᱞᱮᱠᱟᱱᱟᱜ ᱠᱟᱹᱢᱤ ᱥᱟᱞᱟᱜ ᱵᱚᱱ ᱡᱚᱲᱟᱣ ᱮᱱᱟ᱾ ᱟᱫᱚ ᱡᱟᱦᱟᱸ ᱠᱷᱟᱹᱛᱤᱨ ᱛᱮ ᱴᱟᱭᱤᱢ ᱠᱚ ᱦᱟᱱᱛᱮ ᱱᱟᱛᱮ ᱜᱚᱫ ᱟᱠᱟᱱᱟ᱾ ᱟᱫᱚ ᱱᱤᱭᱟᱹ ᱫᱷᱟᱣ ᱫᱚ ᱩᱰᱩᱠᱚᱜ ᱨᱮᱱᱟᱜ ᱠᱩᱨᱩᱢᱩᱴᱩᱧ ᱫᱚᱦᱚᱭᱟ ᱯᱷᱮᱰᱟᱛ ᱠᱷᱚᱱᱟᱜ ᱜᱮ ᱱᱟᱦᱟᱜ᱾ ᱚᱱᱟ ᱠᱚ ᱤᱫᱤ ᱠᱟᱛᱮ ᱜᱟᱞᱚᱪ ᱦᱚᱸ ᱦᱩᱭ ᱟᱠᱟᱱᱟ, ᱪᱮᱫ ᱞᱮᱠᱟ ᱵᱷᱟᱵᱽᱛᱮ ᱠᱟᱹᱢᱤ ᱦᱚᱨᱟ ᱞᱟᱦᱟ ᱤᱫᱤ ᱦᱩᱭᱩᱜᱼᱟ᱾ ᱟᱨ ᱮᱞᱵᱟᱢ ᱥᱩᱢᱩᱝ ᱫᱚ, ᱮᱞᱵᱟᱢ ᱥᱟᱶ ᱥᱟᱶᱛᱮ ᱟᱭᱢᱟ ᱨᱚᱠᱚᱢ ᱱᱚᱜᱼᱚᱭ ᱱᱤᱛᱚᱜ ᱱᱟᱦᱟᱜ ᱱᱟᱛᱮ ᱯᱨᱳᱜᱨᱟᱢ ᱦᱚᱸ, ᱢᱟᱱᱮ, ᱤᱭᱩᱴᱤᱭᱩᱵᱽ ᱨᱮᱜᱮ ᱵᱟᱨ ᱯᱮ ᱞᱮᱠᱟᱱᱟᱜ ᱯᱨᱳᱜᱨᱟᱢ ᱥᱴᱚᱯ ᱛᱟᱦᱮᱸ ᱠᱟᱱᱟ, ᱚᱱᱟ ᱠᱚ ᱨᱟᱱᱤᱝ ᱤᱫᱤ ᱦᱩᱭᱩᱜᱼᱟ᱾ ᱥᱟᱶᱛᱮ ᱥᱟᱱᱛᱟᱞᱤ ᱠᱤᱰᱥ ᱪᱮᱱᱮᱞ, ᱵᱟᱲᱟᱭ ᱜᱮᱭᱟᱵᱚᱱ, ᱥᱟᱱᱛᱟᱞᱤ ᱠᱤᱰᱥ ᱪᱮᱱᱮᱞ ᱦᱚᱸ ᱤᱧᱟᱹᱜ ᱛᱤ ᱨᱮᱜᱮ, ᱢᱟᱱᱮ, ᱤᱧ ᱜᱮ ᱚᱱᱟᱨᱮ ᱥᱚᱢᱚᱭ ᱮᱢ ᱦᱩᱭᱩᱜ ᱠᱟᱱᱟ᱾ ᱟᱨ ᱱᱚᱣᱟ ᱨᱮᱦᱚᱸ ᱥᱟᱶᱛᱮ ᱱᱟᱥᱮᱱᱟᱜ ᱠᱟᱹᱢᱤ ᱠᱚᱦᱚᱸ ᱥᱟᱸᱜᱮ ᱟᱠᱟᱱᱟ, ᱢᱟᱨᱠᱮᱴᱤᱝ ᱯᱟᱦᱴᱟ ᱠᱚᱦᱚᱸ ᱟᱹᱰᱤ ᱨᱚᱠᱚᱢᱟᱜ ᱥᱚᱢᱚᱭ ᱳᱭᱮᱥᱴ ᱞᱮᱠᱟᱱᱟᱜ ᱠᱟᱹᱢᱤ ᱠᱚ ᱢᱮᱱᱟᱜᱼᱟ᱾ ᱟᱫᱚ ᱚᱱᱟ ᱠᱚᱨᱮ ᱦᱚᱸ ᱮᱢ ᱦᱩᱭᱩᱜ ᱠᱟᱱᱟ᱾ ᱡᱮᱦᱮᱛᱩ ᱱᱤᱛᱚᱜ ᱟᱵᱚᱣᱟᱜ ᱢᱟᱨᱠᱮᱴ ᱢᱟ ᱵᱟᱰᱟᱭ ᱜᱮᱭᱟᱵᱚᱱ, ᱡᱩᱫᱤ ᱦᱚᱸ ᱤᱭᱩᱴᱤᱭᱩᱵᱽ ᱠᱟᱱᱟ, ᱚᱱᱟ ᱥᱟᱶ ᱥᱟᱶᱛᱮ ᱟᱨ ᱡᱟᱦᱟᱸ ᱡᱟᱦᱟᱸ ᱠᱚ ᱢᱮᱱᱟᱜ ᱫᱚ, ᱟᱨᱦᱚᱸ ᱪᱮᱫ ᱪᱮᱫ ᱠᱚ ᱱᱟᱣᱟ ᱦᱤᱡᱩᱜ ᱠᱟᱱᱟ ᱥᱮ ᱪᱮᱫ, ᱚᱱᱟ ᱠᱚ ᱨᱤᱥᱟᱨᱪ ᱨᱮᱦᱚᱸ ᱢᱟᱡᱷᱮ ᱢᱟᱡᱷᱮ ᱴᱟᱭᱤᱢ ᱠᱚ ᱮᱢ ᱦᱩᱭᱩᱜ ᱠᱟᱱ ᱜᱮᱭᱟ, ᱡᱟᱛᱮ ᱱᱟᱣᱟ ᱱᱟᱣᱟ ᱰᱟᱦᱟᱨ ᱟᱨ ᱟᱵᱚᱣᱟᱜ ᱢᱟᱨᱠᱮᱴᱤᱝ ᱞᱟᱹᱜᱤᱫ ᱛᱮ ᱠᱚᱨᱟᱣ ᱜᱟᱱᱚᱜ, ᱱᱚᱣᱟ ᱠᱚᱨᱮᱱᱟᱜ ᱠᱩᱨᱩᱢᱩᱴᱩ ᱦᱚᱸ ᱢᱮᱱᱟᱜ ᱜᱮᱭᱟ᱾ ᱜᱟᱯᱟ ᱫᱚ ᱠᱷᱟᱨᱥᱟᱣᱟ ᱵᱚ ᱪᱟᱞᱟᱜ ᱥᱮ᱾ ᱮᱠᱪᱩᱭᱮᱞᱤ, ᱚᱱᱠᱟᱱᱟᱜ ᱤᱱᱤᱥᱤᱭᱮᱴᱤᱵᱷ ᱫᱚ ᱦᱟᱸᱜ ᱵᱟᱹᱧ ᱦᱟᱛᱟᱣ ᱟᱠᱟᱫᱼᱟ ᱪᱟᱞᱟᱜ ᱨᱮᱱᱟᱜ ᱫᱚ᱾ ᱡᱟᱦᱟᱸᱭ ᱠᱚᱯᱮ ᱥᱩᱨ ᱥᱩᱯᱩᱨ ᱠᱟᱱᱟ ᱥᱮ ᱵᱟᱝᱠᱷᱟᱱ ᱡᱟᱦᱟᱸᱭ ᱠᱚᱵᱚᱱ ᱩᱭᱦᱟᱹᱨ ᱟᱠᱟᱫᱼᱟ, ᱤᱱᱤᱥᱤᱭᱮᱴᱤᱵᱷ ᱯᱮ ᱦᱟᱛᱟᱣ ᱟᱠᱟᱫ ᱛᱟᱵᱚᱱᱟ, ᱟᱹᱰᱤ ᱜᱮ ᱥᱟᱨᱦᱟᱣ ᱤᱧ ᱮᱢᱮᱜᱼᱟ ᱤᱧ ᱠᱷᱚᱱᱟᱜ᱾ ᱪᱟᱞᱟᱜ ᱫᱚᱨᱠᱟᱨ ᱠᱟᱱᱟ, ᱡᱩᱫᱤ ᱚᱠᱛᱚ ᱠᱚ ᱢᱮᱱᱟᱜ ᱠᱷᱟᱱ ᱫᱚ, ᱚᱱᱠᱟᱱᱟᱜ ᱥᱚᱢᱚᱭ ᱠᱚ ᱩᱰᱩᱠᱚᱜ ᱠᱟᱱ ᱠᱷᱟᱱ ᱫᱚ ᱪᱟᱞᱟᱣ ᱫᱚᱨᱠᱟᱨ ᱠᱟᱱᱟ᱾ ᱤᱱᱟᱹᱜᱮ ᱱᱟᱦᱟᱜ᱾ ᱟᱪᱪᱷᱟ᱾ ᱨᱟᱹᱜᱷᱩ ᱦᱮᱢᱵᱨᱚᱢ ᱵᱚᱭᱦᱟ, ᱮᱠᱫᱚᱢ ᱴᱷᱤᱠ ᱜᱮᱭᱟ᱾ ᱛᱟᱺᱜᱤ ᱨᱮ ᱛᱟᱦᱮᱱ ᱢᱟᱵᱚᱱ, ᱠᱟᱹᱢᱤᱭᱟᱵᱚᱱ, ᱤᱭᱟᱹᱭᱟᱵᱚᱱ ᱦᱟᱸᱜ᱾ ᱟᱪᱪᱷᱟ, ᱢᱟ ᱮᱱᱠᱷᱟᱱ 22-23 ᱢᱤᱱᱤᱴ ᱦᱩᱭ ᱜᱚᱫ ᱮᱱᱟ᱾ ᱟᱫᱚ ᱢᱩᱪᱟᱹᱫ ᱟᱵᱚᱱ᱾ ᱟᱨ ᱢᱩᱪᱟᱹᱫ ᱢᱟᱲᱟᱝ ᱨᱮ ᱥᱟᱱᱟᱢ ᱠᱚᱜᱮ ᱫᱚᱥᱨᱟ ᱠᱟᱨᱛᱮ ᱥᱟᱢᱮᱞᱟᱭ ᱛᱮᱜᱮ ᱡᱚᱦᱟᱨ᱾